ᱥᱟᱞᱠᱷᱟᱱ ᱢᱩᱨᱢᱩ ᱱᱚᱰᱮ ᱦᱚᱲᱮ ᱮᱲᱮᱭᱮᱫ ᱠᱚᱣᱟ᱾ ᱮᱵᱚᱝ ᱯᱟᱹᱨᱥᱤ ᱡᱤᱛᱠᱟᱹᱨᱤ ᱞᱟᱹᱭᱚᱜ ᱠᱟᱱᱟᱭ ᱛᱚ, ᱦᱚᱸᱜᱼᱚ ᱱᱚᱣᱟ ᱵᱳᱭ ᱠᱚ ᱠᱟᱹᱡ ᱯᱮ ᱯᱟᱲᱦᱟᱣ ᱛᱟᱵᱚᱱᱟ᱾ 2004 ᱥᱟᱞ ᱨᱮᱱᱟᱜ ᱯᱷᱮᱵᱽᱨᱩᱣᱟᱨᱤ ᱨᱮ ᱥᱟᱶᱛᱟᱞᱤ ᱵᱷᱟᱥᱟ ᱥᱟᱝᱵᱤᱫᱷᱟᱱᱤᱠ ᱥᱤᱠᱨᱤᱛᱤ ᱤᱧ ᱜᱤᱧ ᱚᱞ ᱟᱠᱟᱫᱟ, ᱟᱨ ᱥᱟᱱᱛᱟᱞ ᱣᱤᱱᱥ ᱯᱷᱨᱤᱰᱚᱢ ᱤᱧ ᱜᱤᱧ ᱚᱞ ᱟᱠᱟᱫᱟ᱾ ᱮᱵᱚᱝ ᱤᱧ ᱛᱮ ᱤᱧᱟᱹᱜ ᱠᱟᱛᱷᱟᱧ ᱞᱟᱹᱭ ᱮᱫᱟ, ᱯᱨᱚᱫᱷᱟᱱ ᱢᱚᱱᱛᱨᱤ ᱥᱟᱶ ᱨᱚᱯᱚᱲ ᱨᱮᱫᱚ ᱤᱧ ᱜᱤᱧ ᱛᱟᱦᱮᱸ ᱠᱟᱱᱟ, ᱟᱨ ᱛᱩᱨᱩᱭ ᱦᱚᱲ ᱠᱚ ᱛᱟᱦᱮᱸ ᱠᱟᱱ ᱛᱟᱢᱟ, ᱥᱮ ᱪᱷᱚ ᱡᱚᱱ, ᱡᱷᱚᱛᱚ ᱠᱚᱛᱮ ᱞᱮ ᱨᱚᱲ ᱟᱠᱟᱫᱟ᱾ ᱯᱩᱱ ᱦᱚᱲ ᱮᱢᱯᱤ, ᱟᱯᱮ ᱱᱚᱰᱮᱱᱤᱡ ᱮᱢᱯᱤ ᱛᱟᱦᱮᱸ ᱠᱟᱱᱟᱭ ᱵᱟᱥᱩᱫᱮᱵ ᱟᱪᱟᱨᱤᱭᱟ, ᱡᱷᱟᱲᱜᱨᱟᱢ ᱨᱤᱱᱤᱡ ᱮᱢᱯᱤ ᱨᱩᱯᱪᱟᱸᱫᱽ ᱢᱩᱨᱢᱩ, ᱱᱚᱫᱤᱭᱟ ᱨᱤᱱᱤᱡ ᱮᱢᱯᱤ ᱚᱞᱚᱠᱮᱥ ᱫᱟᱥ, ᱵᱤᱨᱵᱷᱩᱢ ᱨᱤᱱᱤᱡ ᱮᱢᱯᱤ ᱨᱟᱢᱪᱚᱸᱫᱽᱨᱚ ᱰᱳᱢ, ᱟᱨ ᱟᱥᱮᱠᱟ ᱨᱤᱱᱤᱡ ᱵᱚᱸᱜᱟ ᱛᱟᱞᱟ ᱟᱠᱟᱱ ᱢᱟᱨᱛᱤ ᱥᱩᱛᱨᱮᱛ, ᱢᱟᱱᱮ ᱡᱮᱱᱟᱨᱮᱞ ᱥᱮᱠᱨᱮᱴᱟᱨᱤ ᱫᱩᱠᱷᱤᱨᱟᱢ ᱦᱟᱸᱥᱫᱟ, ᱟᱨ ᱛᱟᱦᱮᱸ ᱠᱟᱹᱱᱟᱹᱧ ᱤᱧ᱾ ᱚᱴᱚᱞ ᱵᱤᱦᱟᱨᱤ ᱵᱟᱡᱽᱯᱮᱭᱤ ᱯᱨᱚᱫᱷᱟᱱ ᱢᱚᱱᱛᱨᱤ ᱥᱟᱶ ᱱᱚᱜᱼᱚ ᱱᱚᱝᱠᱟ ᱥᱟᱢᱟᱝ ᱥᱟᱢᱟᱝ ᱞᱮ ᱫᱩᱲᱩᱵ ᱞᱮᱱᱟ, ᱛᱮᱦᱮᱧ ᱠᱷᱚᱱ 19 ᱵᱚᱪᱷᱚᱨ ᱢᱟᱲᱟᱝ, 22 ᱰᱤᱥᱮᱢᱵᱚᱨ 2003 ᱥᱟᱞ᱾ ᱤᱱᱟᱹ ᱦᱤᱞᱳᱜ ᱫᱚ ᱥᱟᱞᱠᱷᱟᱱ ᱢᱩᱨᱢᱩ ᱚᱸᱰᱮ ᱥᱮᱴᱮᱨ ᱜᱮ ᱵᱟᱭ ᱛᱟᱦᱮᱸ ᱠᱟᱱᱟ᱾ ᱟᱞᱮ 12ᱴᱟ 45 ᱢᱤᱱᱤᱴ ᱥᱚᱢᱚᱭ ᱜᱟᱞᱢᱟᱨᱟᱣ ᱞᱮ ᱵᱚᱞᱚᱭᱮᱱᱟ, 14 ᱢᱤᱱᱤᱴ ᱞᱮ ᱜᱟᱞᱢᱟᱨᱟᱣ ᱞᱟᱜᱼᱟ, ᱜᱚᱴᱟ ᱟᱠᱟᱱᱟ᱾ ᱛᱟᱨᱯᱚᱨᱮ 4:15 ᱨᱮ ᱡᱚᱠᱷᱚᱱ ᱞᱳᱠᱥᱚᱵᱷᱟ ᱨᱮ ᱵᱤᱞ ᱠᱚ ᱟᱹᱜᱩᱭᱮᱫᱟ, ᱩᱱ ᱥᱚᱢᱚᱭ ᱥᱟᱞᱠᱷᱟᱱ ᱢᱩᱨᱢᱩ ᱞᱳᱠᱥᱚᱵᱷᱟ ᱨᱮ ᱥᱮᱴᱮᱨ ᱟᱠᱟᱱᱟᱭ᱾ ᱩᱱᱤ ᱞᱮᱠᱪᱟᱨ ᱨᱮᱱᱟᱜ ᱥᱩᱡᱳᱜᱽ ᱵᱟᱠᱚ ᱮᱢ ᱠᱟᱣᱫᱮᱭᱟ᱾ ᱨᱩᱯᱪᱟᱸᱫᱽ ᱢᱩᱨᱢᱩ ᱟᱨ ᱥᱟᱞᱠᱷᱟᱱ ᱢᱩᱨᱢᱩ ᱛᱟᱭᱚᱢ ᱛᱮ ᱟᱫᱚ 2 ᱢᱤᱱᱤᱴ ᱠᱟᱛᱮ ᱠᱚ ᱮᱢᱟᱫ ᱠᱤᱱᱟ ᱱᱚᱣᱟ ᱵᱤᱞ ᱪᱮᱛᱟᱱ ᱨᱮ, ᱢᱮᱱᱠᱷᱟᱱ ᱚᱱᱟ ᱫᱚ ᱞᱟᱦᱟ ᱚᱞᱨᱮᱰᱤ ᱜᱚᱴᱟ ᱟᱠᱟᱱᱟ᱾ ᱟᱨ ᱩᱱᱤ ᱜᱚᱴᱟᱭ ᱞᱟᱹᱭ ᱵᱟᱲᱟᱭᱮᱫᱟ ᱵᱟᱝᱢᱟ ᱟᱡ ᱮ ᱯᱟᱹᱨᱥᱤ ᱡᱤᱛᱠᱟᱹᱨ ᱦᱚᱪᱚ ᱠᱟᱫᱟᱭ᱾ ᱠᱟᱨᱚᱱ ᱯᱟᱹᱨᱥᱤ ᱡᱤᱛᱠᱟᱹᱨ ᱨᱮᱭᱟᱜ ᱪᱮᱫ ᱦᱚᱸ ᱵᱟᱭ ᱪᱤᱠᱟᱹ ᱠᱟᱫᱟ᱾ ᱟᱵᱚ ᱱᱚᱣᱟ ᱯᱟᱹᱨᱥᱤ ᱡᱤᱛᱠᱟᱹᱨ ᱞᱟᱹᱜᱤᱫ ᱛᱮ ᱯᱨᱚᱛᱷᱚᱢ ᱪᱮᱫ ᱵᱚᱱ ᱪᱤᱠᱟᱹ ᱞᱮᱫᱟ? ᱠᱟᱹᱡ ᱪᱩᱞᱩᱝ ᱤᱛᱤᱦᱟᱥ ᱤᱧ ᱞᱟᱹᱭ ᱟᱯᱮ ᱠᱟᱱ ᱛᱟᱵᱚᱱᱟ᱾ 1999 ᱥᱟᱞ ᱨᱮᱱᱟᱜ ᱞᱳᱠᱥᱚᱵᱷᱟ ᱡᱚᱠᱷᱚᱱ ᱤᱞᱮᱠᱥᱚᱱ ᱦᱩᱭᱱᱟ, ᱩᱱ ᱥᱚᱢᱚᱭ ᱢᱚᱱᱛᱨᱤ ᱛᱟᱦᱮᱸ ᱠᱟᱱᱟᱭ ᱟᱵᱚ ᱩᱯᱮᱱ ᱠᱤᱥᱠᱩ ᱜᱚᱢᱠᱮ, ᱯᱚᱪᱷᱤᱢ ᱵᱟᱝᱞᱟ ᱥᱮᱢᱞᱮᱫ᱾ ᱩᱱᱤ ᱥᱟᱵ ᱠᱟᱛᱮ ᱞᱳᱠᱥᱚᱵᱷᱟ ᱨᱮᱱᱟᱜ ᱱᱤᱨᱵᱟᱪᱚᱱᱤ ᱤᱥᱛᱟᱦᱟᱨ ᱨᱮ ᱥᱟᱱᱛᱟᱲᱤ ᱵᱷᱟᱥᱟ 8th schedule ᱦᱩᱭᱩᱜᱼᱟ, ᱦᱚᱸᱜᱼᱚ ᱱᱚᱣᱟ ᱫᱟᱹᱵᱤ ᱟᱞᱮ ᱞᱮ ᱥᱟᱢᱵᱟᱣ ᱦᱚᱪᱚ ᱞᱮᱫᱟ᱾ ᱱᱤᱛ ᱦᱚᱸ ᱟᱯᱮ ᱱᱚᱣᱟ ᱮᱱᱰᱨᱚᱭᱮᱰ ᱯᱷᱳᱱ ᱨᱮ ᱢᱟ ᱯᱟᱸᱡᱟ ᱠᱟᱛᱮ ᱧᱮᱞ ᱛᱟᱵᱚᱱ ᱯᱮ, ᱱᱤᱛ ᱜᱮᱯᱮ ᱧᱟᱢᱟ ᱡᱮ Election Manifesto of Left Front of 1999 Lok Sabha election, Bangla ᱛᱮᱦᱚᱸ ᱴᱟᱭᱤᱯ ᱜᱟᱱᱚᱜᱼᱟ᱾ 1999 সালের বামফ্রন্টের নির্বাচনী ইস্তাহার, ᱚᱸᱰᱮ ᱜᱮᱯᱮ ᱚᱞ ᱯᱮ ᱧᱮᱞᱟ ᱡᱮ সাঁওতালি ভাষাকে সংবিধানের অষ্টম তফসিলে অন্তর্ভুক্ত করতে হবে। ᱱᱚᱣᱟ ᱫᱚ ᱥᱮᱢᱞᱮᱫᱟᱜ ᱠᱨᱤᱛᱤᱛᱛᱚ᱾ ᱟᱞᱮ ᱫᱚ ᱚᱱᱠᱟ ᱵᱟᱝᱞᱮ ᱯᱨᱚᱪᱟᱨ ᱵᱟᱲᱟ ᱟᱠᱟᱫᱟ, ᱢᱮᱱᱠᱷᱟᱱ ᱛᱚᱛᱛᱷᱚ ᱫᱚ ᱢᱮᱱᱟᱜ ᱜᱮᱭᱟ᱾ ᱟᱨ ᱥᱟᱹᱨᱤ ᱠᱟᱛᱷᱟ ᱫᱚ ᱢᱤᱫ ᱥᱚᱢᱚᱭ ᱫᱚ ᱩᱰᱩᱠᱚᱜ ᱜᱮᱭᱟ᱾ ᱱᱚᱣᱟ ᱡᱮᱢᱚᱱ ᱠᱟᱛᱷᱟ ᱠᱚ ᱞᱟᱹᱭᱟ, ᱟᱢ ᱫᱚ ᱢᱤᱫ ᱦᱚᱲ ᱫᱚ ᱪᱤᱨᱚᱠᱟᱞ ᱜᱮ ᱵᱚᱠᱟ ᱜᱮ ᱵᱮᱱᱟᱣ ᱠᱟᱛᱮᱢ ᱫᱚᱦᱚ ᱫᱟᱲᱮᱭᱟᱭᱟ᱾ ᱠᱤᱪᱷᱩ ᱦᱚᱲ ᱫᱚ ᱠᱤᱪᱷᱩ ᱫᱤᱱ ᱵᱚᱠᱟ ᱠᱟᱛᱮᱢ ᱫᱚᱦᱚ ᱫᱟᱲᱮᱭᱟᱠᱚᱣᱟ, ᱢᱮᱱᱠᱷᱟᱱ ᱫᱩᱱᱤᱭᱟᱹ ᱨᱮᱱ ᱥᱟᱱᱟᱢ ᱢᱟᱹᱱᱢᱤ ᱪᱤᱨᱚᱠᱟᱞ ᱞᱟᱹᱜᱤᱫ ᱵᱚᱠᱟ ᱫᱚ ᱚᱦᱚᱢ ᱫᱚᱦᱚ ᱠᱮᱠᱚᱣᱟ᱾ ᱛᱮ ᱥᱟᱞᱠᱷᱟᱱ ᱢᱩᱨᱢᱩᱣᱟᱜ ᱚᱱᱟ ᱚᱵᱚᱥᱛᱟ ᱦᱩᱭ ᱠᱟᱱ ᱛᱟᱭᱟ᱾ ᱟᱹᱰᱤ ᱦᱚᱲ ᱮᱲᱮ ᱠᱟᱛᱷᱟᱭ ᱞᱟᱹᱭᱟᱠᱚ ᱠᱟᱱ ᱛᱟᱦᱮᱸᱫ, ᱮᱲᱮ ᱠᱟᱛᱷᱟᱭ ᱞᱟᱹᱭᱟᱠᱚ ᱠᱟᱱ ᱛᱟᱦᱮᱸᱫ, ᱢᱮᱱᱠᱷᱟᱱ ᱱᱤᱛᱚᱜ ᱫᱚᱭ ᱥᱟᱵ ᱦᱚᱪᱚᱭᱮᱱᱟ᱾ ᱩᱱᱤ ᱢᱤᱫᱴᱟᱝ ᱯᱷᱚᱞᱥ ᱥᱤᱰᱤ ᱦᱚᱸᱭ ᱛᱮᱭᱟᱨ ᱞᱟᱜᱼᱟ ᱯᱨᱚᱪᱟᱨ ᱞᱟᱹᱜᱤᱫ, ᱡᱮ ᱫᱚᱢᱮ ᱞᱮᱠᱪᱟᱨ ᱫᱟ ᱞᱳᱠᱥᱚᱵᱷᱟ ᱨᱮ, ᱟᱫᱚ ᱵᱷᱟᱥᱟ ᱥᱮᱞᱮᱫ ᱮᱱᱟ᱾ ᱠᱤᱱᱛᱩ ᱩᱲᱤᱥᱥᱟ ᱨᱮᱱ ᱦᱚᱲ ᱜᱮ ᱚᱱᱟ ᱵᱟᱠᱚ ᱯᱟᱹᱛᱭᱟᱹᱣᱟᱜ ᱛᱟᱭᱟ᱾ ᱟᱨ ᱟᱞᱮ ᱞᱮ ᱧᱮᱞ ᱠᱮᱫᱟ, ᱚᱱᱟ ᱫᱚ 22 ᱟᱜᱚᱥᱴ ᱨᱮ ᱞᱳᱠᱥᱚᱵᱷᱟ ᱨᱮ ᱜᱟᱞᱢᱟᱨᱟᱣ ᱦᱩᱭ ᱞᱮᱱᱟ, ᱩᱱ ᱥᱚᱢᱚᱭ ᱫᱚ ᱚᱱᱟ ᱫᱚ ᱵᱟᱝ ᱦᱩᱭ ᱠᱟᱱᱟ᱾ ᱟᱫᱚ ᱚᱱᱟ 22 ᱟᱜᱚᱥᱴ ᱨᱮᱱᱟᱜ ᱞᱮᱠᱪᱟᱨ ᱚᱸᱰᱮ ᱯᱟᱸᱪ ᱟᱠᱟᱣᱟᱫ ᱛᱟᱭᱟ᱾ ᱱᱚᱣᱟ ᱫᱚᱠᱚ ᱞᱟᱹᱭᱟ ᱥᱩᱯᱟᱨ ᱤᱢᱯᱳᱡᱽ᱾ ᱟᱫᱚ ᱦᱚᱸᱜᱼᱚ ᱱᱚᱝᱠᱟ ᱠᱟᱛᱮ ᱦᱚᱲ ᱡᱟᱦᱟᱸᱭ ᱮᱲᱮ ᱠᱚᱣᱟᱭ, ᱱᱩᱭ ᱫᱚ ᱥᱟᱹᱨᱤ ᱦᱚᱲ ᱫᱚᱭ ᱵᱟᱝ ᱠᱟᱱ ᱛᱟᱵᱚᱱᱟ᱾ ᱟᱵᱚ ᱫᱚ ᱛᱮᱦᱮᱧ ᱪᱮᱫ ᱦᱚᱛᱮᱡ ᱛᱮ ᱱᱚᱣᱟ ᱵᱚᱱ 8 ᱥᱤᱰᱩᱞ ᱦᱚᱪᱚ ᱨᱮᱱᱟᱜ ᱫᱚᱨᱠᱟᱨ ᱦᱮᱡ ᱮᱱ ᱛᱟᱵᱚᱱᱟ, ᱱᱟᱥᱮᱱᱟᱜ ᱤᱧ ᱞᱟᱹᱭ ᱟᱯᱮ ᱛᱟᱵᱚᱱ ᱜᱮ᱾ ᱡᱚᱠᱷᱚᱱ ᱱᱚᱣᱟ ᱠᱟᱛᱷᱟ ᱫᱚ ᱠᱟᱹᱡ ᱵᱟᱲᱟᱭ ᱫᱚᱨᱠᱟᱨ ᱠᱟᱱ ᱛᱟᱵᱚᱱᱟ, ᱥᱚᱢᱚᱭ ᱱᱚᱥᱴᱚᱜ ᱠᱟᱱ ᱨᱮᱦᱚᱸ ᱱᱚᱣᱟ ᱱᱚᱥᱴᱚ ᱵᱟᱹᱧ ᱢᱚᱱᱮᱭᱟ, ᱱᱟᱜᱟᱢ ᱫᱚ ᱠᱟᱹᱡ ᱵᱟᱲᱟᱭ ᱫᱚᱨᱠᱟᱨ᱾ ᱥᱟᱱᱛᱟᱲᱤ ᱯᱟᱹᱨᱥᱤ ᱥᱤᱠᱷᱱᱟᱹᱛ ᱨᱮ ᱥᱟᱢᱵᱟᱣ ᱞᱟᱹᱜᱤᱫ ᱛᱮ ᱫᱚᱢᱮ ᱞᱟᱹᱲᱦᱟᱹᱭ ᱪᱟᱞᱟᱜ ᱠᱟᱱᱟ᱾ ᱚᱞᱪᱤᱠᱤ ᱥᱤᱠᱨᱤᱛᱤ ᱧᱟᱢ ᱠᱮᱫ ᱛᱟᱵᱚᱱᱟ 1979 ᱥᱟᱞ ᱨᱮ, ᱢᱮᱱᱠᱷᱟᱱ ᱜᱩᱨᱩ ᱜᱚᱢᱠᱮ ᱵᱚᱸᱜᱟ ᱛᱟᱞᱟ ᱛᱟᱭᱚᱢ ᱟᱫᱚ ᱥᱤᱠᱷᱱᱟᱹᱛ ᱵᱟᱝ ᱞᱟᱦᱟᱜ ᱠᱟᱱᱟ᱾ ᱩᱱ ᱥᱚᱢᱚᱭ ᱯᱚᱪᱷᱤᱢ ᱵᱟᱝᱞᱟ ᱥᱮᱢᱞᱮᱫ ᱯᱟᱦᱴᱟ ᱠᱷᱚᱱ ᱜᱮ ᱯᱨᱚᱛᱷᱚᱢ ᱥᱤᱠᱠᱷᱟ ᱱᱤᱛᱤ ᱚᱞ ᱦᱩᱭᱱᱟ᱾ ᱟᱞᱮ ᱚᱸᱰᱮ ᱞᱮ ᱵᱩᱡᱽ ᱛᱤᱭᱳᱜᱟ ᱡᱮ ᱢᱤᱫᱴᱟᱝ ᱵᱷᱟᱥᱟᱛᱮ ᱚᱞᱚᱜ ᱫᱚ ᱩᱱ ᱨᱮᱜᱮ ᱮᱦᱚᱵᱚᱜᱼᱟ, ᱡᱩᱫᱤ ᱪᱮᱛᱟᱱ ᱫᱷᱟᱹᱨᱤᱡ ᱚᱱᱟ ᱚᱞᱚᱜ ᱮᱢ ᱮᱦᱚᱵᱟ᱾ ᱠᱟᱨᱚᱱ ᱨᱟᱡᱽᱡᱚ ᱥᱚᱨᱠᱟᱨ ᱫᱚ ᱠᱞᱟᱥ 5 ᱦᱟᱹᱵᱤᱡ ᱜᱮ ᱴᱟᱠᱟ ᱫᱚᱭ ᱮᱢᱚᱜᱼᱟ᱾ 6 ᱠᱷᱚᱱ ᱪᱮᱛᱟᱱ ᱥᱮᱫ ᱫᱚ ᱠᱮᱱᱫᱨᱚ ᱥᱚᱨᱠᱟᱨ ᱮᱢᱚᱜᱼᱟᱭ ᱯᱨᱚᱛᱤ 100 ᱴᱟᱠᱟ ᱨᱮ 60 ᱴᱟᱠᱟ᱾ ᱠᱳᱱᱳ ᱠᱳᱱᱳ ᱥᱠᱤᱢ ᱨᱮᱫᱚ ᱵᱮᱥᱤ ᱦᱚᱸᱭ ᱮᱢᱚᱜᱼᱟ, ᱢᱮᱱᱠᱷᱟᱱ ᱚᱨᱫᱷᱮᱠ ᱠᱷᱚᱱ ᱵᱮᱥᱤ ᱜᱮ ᱠᱮᱱᱫᱨᱚ ᱥᱚᱨᱠᱟᱨᱮ ᱮᱢᱟ, ᱵᱟᱹᱠᱤ ᱫᱚ ᱨᱟᱡᱽᱡᱚ ᱥᱚᱨᱠᱟᱨ᱾ ᱛᱟᱦᱞᱮ ᱥᱟᱱᱛᱟᱲᱤ ᱢᱤᱰᱤᱭᱟᱢ ᱛᱮ ᱚᱞᱪᱤᱠᱤ ᱛᱮ ᱡᱩᱫᱤ ᱚᱞᱚᱜ ᱥᱮᱬᱟ ᱦᱩᱭᱩᱜ ᱛᱟᱵᱚᱱᱟ, ᱛᱟᱦᱞᱮ ᱠᱷᱟᱱ ᱥᱟᱱᱛᱟᱲᱤ ᱯᱟᱹᱨᱥᱤ 8 ᱥᱤᱰᱩᱞ ᱦᱩᱭᱩᱜᱼᱟ᱾ ᱱᱚᱣᱟ ᱫᱚ 2000 ᱥᱟᱞ ᱠᱷᱚᱱ ᱜᱮ ᱟᱞᱮ ᱱᱚᱣᱟ ᱞᱮ ᱵᱩᱡᱷᱟᱹᱣ ᱮᱫᱟ᱾ ᱚᱱᱟ ᱨᱮ ᱟᱨᱦᱚᱸ ᱯᱮ ᱧᱮᱞ ᱛᱤᱧᱟ, ᱤᱧᱟᱹᱜ ᱵᱳᱭ ᱜᱮ ᱚᱞ ᱢᱮᱱᱟᱜᱼᱟ, Draft Education Policy of Introduction of Education in Santali in Ol Chiki Script in West Bengal᱾ ᱦᱚᱸᱜᱼᱚ ᱱᱚᱣᱟᱴᱟᱜ ᱥᱤᱠᱠᱷᱟ ᱱᱤᱛᱤ ᱱᱤᱛ ᱦᱟᱹᱵᱤᱡ ᱵᱷᱟᱨᱚᱛ ᱵᱚᱨᱥᱚ ᱨᱮ ᱪᱮᱞᱮ ᱥᱟᱱᱛᱟᱲ ᱦᱚᱸ ᱟᱹᱣᱨᱤ ᱠᱚ ᱚᱞᱟ, ᱜᱚᱨᱚᱵ ᱠᱟᱛᱮ ᱱᱚᱣᱟᱧ ᱞᱟᱹᱭᱟ, ᱵᱟᱠᱚ ᱚᱞ ᱫᱟᱲᱮ ᱠᱟᱣᱫᱟ᱾ ᱚᱱᱟ 2000 ᱥᱟᱞ ᱨᱮ ᱚᱱᱟ ᱵᱳᱭ 97 ᱨᱮ ᱚᱞ ᱞᱮᱫᱟ, 2000 ᱥᱟᱞ ᱨᱮ ᱪᱷᱟᱯᱟ ᱥᱚᱫᱚᱨ ᱦᱩᱭᱱᱟ᱾ ᱛᱚ ᱚᱱᱟᱴᱟᱜ ᱮᱰᱩᱠᱮᱥᱚᱱ ᱯᱚᱞᱤᱥᱤ ᱧᱮᱞ ᱠᱟᱛᱮ ᱮᱱᱟ Government Committee on Santali Language ᱮ ᱛᱮᱭᱟᱨ ᱠᱮᱫ ᱛᱟᱵᱚᱱᱟ 2001 ᱥᱟᱞ ᱨᱮ, ᱡᱟᱦᱟᱸ ᱨᱮ ᱚᱫᱽᱫᱷᱟᱯᱚᱠ ᱯᱚᱵᱤᱛᱨᱚ ᱥᱚᱨᱠᱟᱨ ᱠᱚ ᱪᱮᱭᱟᱨᱢᱮᱱ ᱠᱮᱫᱮᱭᱟ ᱠᱚᱢᱤᱴᱤ ᱚᱱ ᱥᱟᱱᱛᱟᱞᱤ ᱞᱮᱝᱜᱩᱭᱮᱡᱽ᱾ ᱚᱸᱰᱮ ᱚᱞᱪᱤᱠᱤ ᱵᱟᱲᱟᱭᱟᱱ ᱜᱚᱵᱮᱥᱚᱠ ᱫᱚ ᱮᱠᱢᱟᱛᱨᱚ ᱤᱧ ᱠᱚ ᱦᱟᱛᱟᱣ ᱞᱮᱫᱤᱧᱟ᱾ ᱛᱟ ᱩᱱ ᱥᱚᱢᱚᱭ ᱨᱮᱜᱮ ᱟᱞᱮ ᱢᱤᱫᱴᱟᱝ ᱨᱤᱯᱳᱨᱴ ᱞᱮ ᱛᱮᱭᱟᱨ ᱞᱮᱫᱟ᱾ ᱜᱚᱴᱟ ᱯᱚᱥᱪᱤᱢ ᱵᱟᱝᱞᱟ ᱨᱮᱱᱟᱜ ᱵᱤᱥᱥᱚᱵᱤᱫᱽᱫᱟᱞᱚᱭ ᱞᱮ ᱟᱹᱪᱩᱨ ᱮᱱᱟ, ᱡᱷᱟᱲᱠᱷᱚᱸᱰ ᱨᱮᱱᱟᱜ ᱵᱤᱥᱥᱚᱵᱤᱫᱽᱫᱟᱞᱚᱭ, ᱚᱱᱟ ᱠᱚᱨᱮ ᱟᱹᱪᱩᱨ ᱵᱟᱲᱟ ᱠᱟᱛᱮ 275 ᱯᱨᱤᱥᱴᱷᱟ ᱨᱮᱱᱟᱜ ᱢᱤᱫᱴᱟᱝ ᱵᱳᱭ ᱚᱞ ᱠᱟᱛᱮ ᱩᱱ ᱚᱠᱛᱚ ᱨᱤᱱᱤᱡ ᱢᱩᱠᱠᱷᱚᱢᱚᱱᱛᱨᱤ ᱛᱟᱦᱮᱸ ᱠᱟᱱᱟᱭ ᱵᱩᱫᱽᱫᱷᱚᱫᱮᱵ ᱵᱷᱚᱴᱴᱟᱪᱟᱨᱡᱚ, ᱩᱱᱤ ᱴᱷᱮᱱ ᱞᱮ ᱮᱢ ᱞᱮᱫᱼᱟ᱾ ᱚᱱᱟ ᱫᱚ Report of the Committee on Santali Language, ᱚᱱᱟ ᱫᱚ 31 ᱢᱮ 2002 ᱥᱟᱞ ᱨᱮ ᱢᱩᱠᱠᱷᱚᱢᱚᱱᱛᱨᱤᱭᱟᱜ ᱛᱤ ᱨᱮᱞᱮ ᱮᱢ ᱠᱮᱫᱟ᱾ ᱛᱟᱨᱯᱚᱨᱮ 2003 ᱥᱟᱞ ᱨᱮ ᱟᱞᱮ ᱱᱟᱜ ᱠᱷᱟᱡ ᱯᱨᱚᱫᱷᱟᱱ ᱢᱚᱱᱛᱨᱤ ᱥᱟᱶ ᱧᱟᱯᱟᱢ ᱞᱮ ᱪᱟᱞᱟᱜ ᱠᱟᱱᱟ᱾ ᱚᱱᱟ ᱢᱟᱲᱟᱝ ᱨᱮ ᱪᱤᱠᱟᱹᱭᱮᱱᱟ? ᱚᱱᱮ ᱡᱟᱦᱟᱸᱧ ᱞᱟᱹᱭ ᱠᱮᱫᱟ, 1999 ᱥᱟᱞ ᱨᱮᱱᱟᱜ ᱞᱳᱠᱥᱚᱵᱷᱟ ᱤᱥᱛᱟᱦᱟᱨ ᱨᱮ ᱵᱟᱢᱯᱷᱨᱚᱱᱴ ᱮ ᱥᱟᱢᱵᱟᱣ ᱠᱮᱫ ᱛᱟᱵᱚᱱᱟ᱾ ᱢᱟᱱᱮ ᱚᱱᱟᱜᱮ ᱯᱨᱚᱛᱷᱚᱢ ᱠᱳᱱᱳ ᱢᱤᱫᱴᱟᱝ ᱨᱟᱡᱽᱱᱳᱭᱛᱤᱠ, ᱢᱟᱱᱮ ᱡᱟᱛᱤᱭᱚ ᱨᱟᱡᱽᱱᱳᱭᱛᱤᱠ ᱫᱚᱞᱟᱜ ᱱᱤᱨᱵᱟᱪᱚᱱᱤ ᱤᱥᱛᱟᱦᱟᱨ ᱨᱮ ᱥᱟᱱᱛᱟᱲ ᱠᱚᱣᱟᱜ ᱫᱟᱹᱵᱤ ᱚᱸᱰᱮ ᱥᱮᱞᱮᱫ ᱮᱱᱟ᱾ ᱠᱷᱟᱱ ᱜᱮ ᱮᱠᱮᱱ ᱱᱩᱠᱩ 30 ᱞᱚᱠᱠᱷᱚ ᱥᱟᱱᱛᱟᱲᱟᱜ ᱫᱟᱹᱵᱤ ᱫᱚ ᱯᱚᱥᱪᱤᱢ ᱵᱟᱝᱞᱟ ᱨᱮᱱ 9 ᱠᱳᱴᱤ ᱡᱚᱱᱚᱜᱚᱱᱟᱜ ᱫᱟᱹᱵᱤ ᱢᱮᱱᱛᱮ ᱚᱱᱟ ᱯᱨᱚᱢᱟᱱ ᱮᱱᱟ, ᱡᱮᱦᱮᱛᱩ ᱵᱤᱫᱷᱟᱱ ᱥᱚᱵᱷᱟ ᱨᱮ ᱵᱤᱞ ᱯᱟᱥ ᱮᱱᱟ᱾ ᱚᱱᱟ ᱫᱚ 1 ᱟᱜᱚᱥᱴ 2000 ᱥᱟᱞ, ᱥᱮᱢᱞᱮᱫ ᱠᱷᱚᱱ ᱡᱷᱚᱛᱚ ᱞᱮ ᱛᱟᱦᱮᱸ ᱠᱟᱱ ᱛᱟᱵᱚᱱᱟ, ᱚᱱᱟ ᱞᱮ ᱟᱞᱮ ᱥᱟᱢᱟᱝ ᱨᱮ ᱚᱱᱟ ᱵᱤᱞ ᱯᱟᱥ ᱮᱱᱟ᱾ ᱮᱵᱚᱝ 22 ᱟᱜᱚᱥᱴ 2000 ᱦᱤᱞᱳᱜ ᱜᱮ ᱯᱚᱥᱪᱤᱢ ᱵᱟᱝᱞᱟ ᱨᱮ ᱡᱷᱚᱛᱚ ᱨᱟᱡᱽᱱᱳᱭᱛᱤᱠ ᱫᱚᱞ ᱨᱮᱱ ᱮᱢᱮᱞᱮ ᱠᱚ ᱫᱤᱞᱞᱤ ᱠᱚ ᱥᱮᱱ ᱮᱱᱛᱮ ᱚᱱᱟ ᱠᱚ ᱮᱢ ᱦᱚᱴᱚ ᱠᱟᱫᱟ ᱠᱮᱱᱫᱨᱚ ᱥᱚᱨᱠᱟᱨ ᱴᱷᱮᱱ᱾ ᱩᱱ ᱫᱚ ᱠᱮᱱᱫᱨᱤᱭᱚ ᱥᱚᱨᱟᱥᱴᱨᱚ ᱢᱚᱱᱛᱨᱤ ᱟᱨ ᱩᱯᱚᱯᱨᱚᱫᱷᱟᱱ ᱢᱚᱱᱛᱨᱤ ᱫᱚᱭ ᱛᱟᱦᱮᱸ ᱠᱟᱱᱟ ᱮᱞ ᱠᱮ ᱟᱫᱵᱟᱱᱤ᱾ ᱩᱱᱤ ᱴᱷᱮᱱ ᱥᱚᱨᱵᱚᱫᱚᱞᱤᱭᱚ ᱵᱤᱫᱷᱟᱱ ᱥᱚᱵᱷᱟ, ᱯᱚᱥᱪᱤᱢ ᱵᱚᱝᱜᱚ ᱵᱤᱫᱷᱟᱱ ᱥᱚᱵᱷᱟ ᱨᱤᱱᱤᱡ ᱥᱚᱨᱵᱚᱫᱚᱞᱤᱭᱚ ᱱᱮᱛᱟ ᱞᱮᱠᱟᱛᱮ ᱩᱯᱮᱱ ᱠᱤᱥᱠᱩ ᱜᱚᱢᱠᱮ ᱚᱱᱟᱭ ᱪᱟᱞ ᱞᱟᱜᱼᱟ᱾ ᱟᱯᱮ ᱠᱤᱪᱷᱩ ᱯᱮ ᱧᱮᱞ ᱟᱠᱟᱫ ᱛᱟᱵᱚᱱᱟ ᱦᱚᱭᱛᱳ ᱚᱱᱟ ᱪᱷᱚᱵᱤ ᱠᱚ, ᱩᱱᱤ ᱚᱱᱟᱭ ᱮᱢ ᱮᱫᱟ ᱚᱸᱰᱮ᱾ ᱤᱱᱟᱹ ᱯᱚᱨᱮ 2003 ᱥᱟᱞ ᱨᱮᱱᱟᱜ 22 ᱰᱤᱥᱮᱢᱵᱚᱨ ᱱᱩᱠᱩ ᱛᱩᱨᱩᱭ ᱦᱚᱲᱟᱜ ᱡᱟᱦᱟᱸ ᱴᱤᱢ, ᱩᱱ ᱚᱠᱛᱚ ᱨᱤᱱᱤᱡ ᱯᱨᱚᱫᱷᱟᱱ ᱢᱚᱱᱛᱨᱤ ᱥᱟᱶ ᱟᱞᱮ ᱞᱮ ᱨᱚᱯᱚᱲ ᱮᱱᱟ᱾ ᱠᱟᱨᱚᱱ ᱫᱚ ᱪᱮᱫᱟᱜ? ᱡᱮ ᱥᱟᱱᱛᱟᱲᱤ ᱯᱟᱹᱨᱥᱤ ᱛᱮ ᱥᱤᱠᱷᱱᱟᱹᱛ ᱡᱩᱫᱤ ᱪᱮᱛᱟᱱ ᱦᱟᱹᱵᱤᱡ ᱵᱚᱱ ᱠᱚᱨᱟᱣᱟ, ᱠᱮᱱᱫᱨᱚ ᱥᱚᱨᱠᱟᱨᱟᱜ ᱴᱟᱠᱟ ᱧᱟᱢ ᱫᱚᱨᱠᱟᱨ᱾ ᱱᱚᱜᱼᱚᱭ ᱡᱮ ᱥᱟᱱᱛᱟᱲᱤ ᱮᱠᱟᱰᱮᱢᱤ ᱛᱮᱭᱟᱨ ᱮᱱᱟ, ᱚᱱᱟ ᱦᱚᱸ ᱠᱮᱱᱫᱨᱚ ᱥᱚᱨᱠᱟᱨ ᱠᱷᱚᱱ ᱴᱟᱠᱟ ᱵᱟᱵᱚᱱ ᱧᱟᱢ ᱞᱮᱠᱷᱟᱱ ᱵᱟᱝ ᱦᱩᱭ ᱠᱚᱜᱼᱟ᱾ ᱚᱱᱟᱛᱮ 2003 ᱥᱟᱞ ᱨᱮᱱᱟᱜ 22 ᱰᱤᱥᱮᱢᱵᱚᱨ, ᱡᱟᱦᱟᱸ ᱟᱯᱮ ᱪᱷᱚᱵᱤ ᱠᱚᱯᱮ ᱧᱮᱞ ᱟᱠᱟᱫᱟ, ᱚᱱᱟ ᱟᱨᱦᱚᱸ ᱞᱮ ᱯᱨᱚᱪᱟᱨ ᱞᱟᱹᱜᱤᱫ ᱞᱮ ᱪᱷᱩᱴᱟᱹᱣ ᱟᱠᱟᱱᱟ᱾ ᱢᱮᱱᱠᱷᱟᱱ ᱤᱧ ᱫᱚ ᱵᱮᱝᱠ ᱨᱤᱱᱤᱡ ᱢᱮᱱᱮᱡᱟᱨ ᱤᱧ ᱛᱟᱦᱮᱸ ᱠᱟᱱᱟ ᱛᱚ, ᱥᱚᱢᱚᱭ ᱠᱚ ᱵᱟᱹᱧ ᱧᱟᱢ ᱫᱟᱲᱮ ᱠᱟᱣᱫᱟ᱾ ᱱᱤᱛᱚᱜ ᱤᱧ ᱨᱤᱴᱟᱭᱟᱨ ᱟᱠᱟᱫ ᱛᱮ ᱱᱤᱛᱚᱜ ᱚᱱᱟ ᱥᱚᱢᱚᱭ ᱤᱧ ᱫᱟᱲᱮᱭᱟᱜ ᱠᱟᱱᱟ᱾ ᱮᱵᱚᱝ ᱚᱱᱟ ᱨᱮᱱᱟᱜ ᱯᱨᱚᱢᱟᱱ, ᱟᱞᱮ ᱡᱚᱠᱷᱚᱱ 22 ᱰᱤᱥᱮᱢᱵᱚᱨ ᱦᱤᱞᱳᱜ ᱯᱨᱚᱫᱷᱟᱱ ᱢᱚᱱᱛᱨᱤ ᱥᱟᱶ ᱨᱚᱯᱚᱲ ᱨᱮᱱᱟᱜ ᱠᱟᱛᱷᱟ ᱛᱟᱦᱮᱸ ᱠᱟᱱ ᱛᱟᱞᱮᱭᱟ, ᱩᱱ ᱥᱚᱢᱚᱭ ᱴᱤᱠᱤᱴ ᱵᱟᱞᱮ ᱧᱟᱢ ᱮᱫᱟ᱾ 8 ᱰᱤᱥᱮᱢᱵᱚᱨ 2003 ᱥᱟᱞ ᱴᱤᱠᱤᱴ ᱞᱮ ᱠᱟᱴᱟᱣ ᱮᱫᱟ᱾ ᱱᱚᱰᱮ ᱤᱧᱤᱡ ᱵᱚᱠᱚᱧ ᱢᱮᱱᱟᱭᱟ ᱥᱩᱥᱟᱱᱛᱚ ᱦᱟᱸᱥᱫᱟ, ᱠᱟᱹᱡ ᱛᱤᱸᱜᱩᱱ ᱢᱮ᱾ ᱥᱩᱥᱟᱱᱛᱚ ᱦᱟᱸᱥᱫᱟ, ᱱᱩᱭ ᱫᱚ ᱦᱮᱱᱰᱤᱠᱮᱯ ᱜᱮᱭᱟ᱾ ᱚᱱᱟ ᱦᱮᱱᱰᱤᱠᱮᱯ ᱩᱫᱩᱜ ᱠᱟᱛᱮ ᱴᱤᱠᱤᱴ ᱵᱟᱨᱭᱟ ᱞᱮ ᱡᱚᱜᱟᱲ ᱠᱮᱫᱟ᱾ ᱦᱮᱸ, ᱚᱱᱟ ᱴᱤᱠᱤᱴ ᱞᱮ ᱡᱚᱜᱟᱲ ᱠᱮᱫ ᱠᱷᱟᱱ ᱫᱚ ᱩᱱᱤᱭᱟᱜ ᱴᱤᱠᱤᱴ ᱟᱨ ᱤᱧ ᱫᱚ ᱢᱤᱫᱴᱟᱝ ᱮᱴᱮᱱᱰᱮᱱᱴ ᱞᱮᱠᱟ ᱠᱚ ᱫᱚᱦᱚ ᱠᱤᱫᱤᱧᱟ᱾ ᱟᱫᱚ ᱥᱟᱛ ᱡᱚᱱ ᱡᱟᱦᱟᱸᱭ ᱞᱮ ᱪᱟᱞᱟᱣ ᱮᱱᱟ, ᱢᱚᱬᱮ ᱦᱚᱲᱟᱜ ᱴᱤᱠᱤᱴ ᱨᱮᱱᱟᱜ ᱳᱭᱮᱴᱤᱝ ᱞᱤᱥᱴ ᱫᱚ ᱛᱟᱦᱮᱸ ᱠᱟᱱᱟ 272, 73, 74, 75᱾ ᱨᱤᱡᱟᱨᱵᱷᱮᱥᱚᱱ ᱠᱟᱢᱨᱟ ᱨᱮᱫᱚ ᱵᱟᱠᱚ ᱫᱮᱡ ᱦᱚᱪᱚᱣᱟᱜᱼᱟ᱾ ᱢᱮᱱᱠᱷᱟᱱ ᱢᱟᱨᱟᱝ ᱵᱩᱨᱩᱣᱟᱜ ᱫᱟᱲᱮ ᱱᱩᱱᱟᱹᱜ ᱜᱮ ᱛᱟᱦᱮᱸ ᱠᱟᱱᱟ, ᱟᱞᱮ ᱠᱚ ᱫᱮᱡ ᱦᱚᱪᱚᱣᱟᱜ ᱞᱮ ᱛᱟᱦᱮᱸᱫ᱾ ᱵᱟᱨᱭᱟ ᱢᱟᱛᱨᱚ ᱨᱤᱡᱟᱨᱵᱷ ᱥᱤᱴ ᱛᱮ ᱥᱟᱛ ᱡᱚᱱ ᱞᱮ ᱪᱟᱞᱟᱣ ᱮᱱᱟ᱾ ᱛᱚ ᱱᱚᱣᱟ ᱠᱚᱫᱚ ᱮᱲᱮ ᱠᱟᱛᱷᱟ ᱫᱚ ᱵᱟᱝ ᱠᱟᱱᱟ᱾ ᱥᱟᱞᱠᱷᱟᱱ ᱢᱩᱨᱢᱩ ᱛᱟᱠᱚ ᱱᱚᱝᱠᱟᱱᱟᱜ ᱪᱮᱫ ᱦᱚᱸ ᱨᱮᱠᱚᱨᱰ ᱵᱟᱹᱱᱩᱜ ᱛᱟᱠᱚᱣᱟ, ᱠᱷᱟᱹᱞᱤ ᱦᱚᱲ ᱜᱮ ᱮᱲᱮᱭᱮᱫ ᱠᱚᱣᱟᱭ᱾ ᱟᱨᱦᱚᱸ ᱟᱠᱚ ᱩᱲᱤᱥᱥᱟ ᱨᱮᱫᱚ ᱠᱚ ᱞᱟᱜᱟ ᱟᱠᱟᱫᱮᱭᱟ᱾ ᱨᱟᱭᱨᱚᱝᱯᱩᱨ ᱨᱮ ᱛᱟᱦᱮᱱᱟᱭ, ᱚᱸᱰᱮ ᱠᱷᱚᱱ ᱦᱚᱸ ᱰᱷᱟᱹᱣᱨᱟᱹᱜ ᱠᱚ ᱵᱤᱫ ᱠᱟᱣᱫᱮᱭᱟ, ᱱᱤᱢ ᱰᱷᱟᱹᱣᱨᱟᱹᱜ᱾ ᱟᱫᱚ ᱦᱟᱱᱮ ᱱᱟᱢᱟᱞ ᱥᱮᱫ ᱮ ᱪᱟᱞᱟᱜ ᱛᱟᱵᱚᱱᱟᱭ, ᱟᱨ ᱱᱟᱛᱮ ᱢᱟᱞᱫᱟ ᱚᱱᱟ ᱫᱷᱟᱨᱮ ᱠᱤᱪᱷᱩ, ᱮᱵᱚᱝ ᱯᱩᱨᱩᱞᱤᱭᱟᱹ ᱱᱚᱣᱟ ᱠᱚᱨᱮ ᱠᱤᱪᱷᱩ ᱦᱚᱲᱮ ᱮᱲᱮᱭᱮᱫ ᱠᱚᱣᱟᱭ᱾ ᱟᱫᱚ ᱱᱚᱣᱟ ᱛᱤᱧ ᱞᱟᱹᱭ ᱟᱯᱮ ᱠᱟᱱᱟ, ᱱᱩᱠᱩ ᱫᱚ ᱠᱚ ᱢᱮᱛᱟ ᱠᱚᱣᱟ ᱴᱨᱮᱴᱟᱨ, ᱢᱟᱱᱮ ᱵᱤᱥᱥᱟᱥᱜᱷᱟᱛᱚᱠ᱾ ᱤᱛᱤᱦᱟᱥ ᱨᱮ ᱡᱮᱢᱚᱱ ᱢᱤᱨᱡᱟᱯᱷᱚᱨ ᱮ ᱛᱟᱦᱮᱸ ᱠᱟᱱᱟ, ᱥᱟᱱᱛᱟᱲ ᱠᱚᱭᱤᱡ ᱢᱤᱨᱡᱟᱯᱷᱚᱨ ᱫᱚ ᱱᱩᱭ ᱥᱟᱞᱠᱷᱟᱱ ᱢᱩᱨᱢᱩ, ᱡᱟᱦᱟᱸᱭ ᱦᱚᱲᱮ ᱮᱲᱮᱭᱮᱫ ᱠᱚᱣᱟ, ᱡᱟᱦᱟᱸᱭ ᱢᱟᱹᱡᱷᱤ ᱱᱟᱭᱠᱮ ᱜᱚᱰᱮᱛ ᱵᱟᱭ ᱢᱟᱱᱟᱣᱮᱫ ᱠᱚᱣᱟ, ᱡᱟᱦᱟᱸᱭ ᱟᱹᱨᱤᱪᱟᱹᱞᱤ ᱵᱟᱭ ᱢᱟᱱᱟᱣ ᱮᱫᱟ, ᱱᱩᱠᱩ ᱫᱚ ᱥᱚᱢᱟᱡᱽ ᱨᱮᱱ ᱱᱩᱠᱩ ᱫᱚ ᱤᱭᱟᱹ ᱠᱟᱱᱟ ᱠᱚ, ᱱᱩᱠᱩ ᱫᱚ ᱫᱩᱥᱢᱩᱱ᱾ ᱱᱩᱠᱩ ᱫᱚ ᱟᱫᱚ ᱵᱟᱵᱚᱱ ᱵᱚᱞᱚ ᱦᱚᱪᱚ ᱟᱠᱚᱣᱟ᱾ ᱟᱡ ᱡᱩᱫᱤ ᱚᱱᱠᱟᱱ ᱱᱮᱛᱟ ᱠᱟᱱ ᱠᱷᱟᱱᱮ, ᱩᱲᱤᱥᱥᱟ ᱨᱮ ᱥᱟᱱᱛᱟᱲᱤ ᱪᱮᱫᱟᱜ ᱵᱟᱝ ᱪᱟᱹᱞᱩ ᱞᱮᱱᱟ? ᱩᱲᱤᱥᱥᱟ ᱨᱮ ᱪᱮᱫᱟᱜ ᱵᱟᱭ ᱟᱱᱫᱳᱞᱚᱱ ᱫᱟᱲᱮᱭᱟᱜ ᱠᱟᱱᱟ? ᱟᱢ ᱫᱚ ᱩᱲᱤᱥᱥᱟ ᱨᱮ ᱪᱟᱞᱟᱜ ᱢᱮ ᱵᱚᱭᱦᱟ, ᱟᱞᱮ ᱵᱮᱝᱜᱚᱞ ᱨᱮᱱ ᱦᱚᱲ ᱫᱚᱞᱮ ᱮᱵᱷᱮᱱ ᱟᱠᱟᱱᱟ ᱞᱟᱦᱟ ᱜᱮ᱾ ᱚᱱᱟ ᱛᱮᱠᱚ ᱞᱟᱹᱭ ᱠᱟᱫᱟ, "What Bengal thinks today, whole India thinks tomorrow." ᱯᱚᱥᱪᱤᱢ ᱵᱟᱝᱞᱟ ᱛᱮᱦᱮᱧ ᱡᱟᱦᱟᱸᱭ ᱩᱭᱦᱟᱹᱨᱟ, ᱜᱚᱴᱟ ᱵᱷᱟᱨᱚᱛ ᱫᱤᱥᱚᱢ ᱜᱟᱯᱟ ᱢᱮᱭᱟᱝ ᱮ ᱩᱭᱦᱟᱹᱨᱟ᱾ ᱚᱱᱟᱛᱮ ᱚᱞᱪᱤᱠᱤ ᱟᱵᱚ ᱜᱮ ᱯᱳᱭᱞᱳ ᱵᱚᱱ ᱥᱮᱞᱮᱫ ᱦᱚᱪᱚ ᱠᱟᱫᱟ, ᱟᱵᱚ ᱜᱮ ᱯᱳᱭᱞᱳ ᱥᱟᱱᱛᱟᱲᱤ ᱵᱚᱱ ᱥᱤᱠᱷᱱᱟᱹᱛ ᱨᱮᱵᱚᱱ ᱟᱹᱜᱩ ᱠᱟᱫᱟ᱾ ᱮᱠᱮᱱ ᱥᱟᱹᱨᱤ ᱫᱷᱚᱨᱚᱢ ᱦᱚᱲ ᱚᱸᱰᱮ ᱞᱮ ᱜᱟᱞᱢᱟᱨᱟᱣ ᱠᱟᱱ ᱛᱟᱦᱮᱸᱫ᱾ 22 ᱰᱤᱥᱮᱢᱵᱚᱨ 2003 ᱥᱟᱞ, ᱨᱩᱯᱪᱟᱸᱫᱽ ᱢᱩᱨᱢᱩ ᱥᱟᱹᱨᱤ ᱫᱷᱚᱨᱚᱢ ᱦᱚᱲ, ᱫᱩᱠᱷᱤᱨᱟᱢ ᱦᱟᱸᱥᱫᱟ ᱥᱟᱹᱨᱤ ᱫᱷᱚᱨᱚᱢ ᱦᱚᱲ, ᱤᱧ ᱥᱩᱢᱚᱱ ᱦᱟᱸᱥᱫᱟ ᱥᱟᱹᱨᱤ ᱫᱷᱚᱨᱚᱢ ᱦᱚᱲ, ᱮᱵᱚᱝ ᱚᱱᱛᱮ ᱥᱟᱱᱛᱟᱲᱤ ᱞᱮ ᱥᱮᱞᱮᱫ ᱦᱚᱪᱚ ᱞᱮᱫᱟ᱾ ᱛᱮᱦᱮᱧ ᱟᱵᱚ ᱥᱟᱹᱨᱤ ᱫᱷᱚᱨᱚᱢ ᱵᱮᱯᱟᱨ ᱨᱮᱦᱚᱸ ᱛᱮᱦᱮᱧ ᱚᱱᱟ ᱟᱵᱚ ᱵᱚᱱ ᱥᱮᱞᱮᱫ ᱦᱚᱪᱚᱭᱟ᱾ ᱜᱟᱯᱟ ᱤᱧᱟᱹᱜ ᱢᱚᱱᱮ ᱦᱩᱭᱩᱜ ᱠᱟᱱᱟ ᱵᱤᱞ ᱫᱚ ᱦᱤᱡᱩᱜ ᱜᱮᱭᱟ ᱦᱚᱭᱛᱳ, ᱡᱟᱦᱟᱸ ᱡᱟᱭᱜᱟ ᱨᱮ ᱥᱚᱨᱠᱟᱨ ᱵᱚᱱ ᱞᱟᱜᱟ ᱰᱷᱟᱝ ᱠᱟᱫᱮᱭᱟ, ᱩᱱᱤ ᱵᱤᱞ ᱯᱟᱥ ᱛᱮᱜᱮ ᱦᱩᱭᱩᱜ ᱛᱟᱭᱟ, ᱵᱟᱝᱠᱷᱟᱱ ᱩᱱᱤ ᱚᱱᱟ ᱨᱮᱱᱟᱜ ᱨᱮᱡᱟᱞᱴ ᱮ ᱧᱟᱢᱟ᱾ ᱠᱟᱨᱚᱱ ᱥᱟᱹᱨᱤ ᱫᱷᱚᱨᱚᱢ ᱵᱤᱨᱩᱫᱷ ᱨᱮ ᱡᱟᱦᱟᱸᱭ ᱠᱚ ᱨᱚᱲᱟ, ᱩᱱᱠᱩ ᱫᱚᱠᱚ ᱪᱟᱵᱟᱜᱼᱟ᱾ ᱱᱚᱣᱟ ᱜᱮ ᱥᱟᱹᱨᱤ ᱫᱷᱚᱨᱚᱢ ᱨᱮᱱᱟᱜ ᱫᱟᱲᱮ᱾ ᱠᱟᱨᱚᱱ ᱛᱮᱦᱮᱧ ᱟᱵᱚ ᱡᱟᱦᱟᱸ ᱵᱚᱱ ᱞᱟᱹᱲᱦᱟᱹᱭᱮᱫᱟ, ᱟᱵᱚ ᱱᱚᱰᱮ ᱵᱚᱱ ᱦᱮᱡ ᱟᱠᱟᱱᱟ ᱥᱟᱹᱨᱤ ᱫᱷᱚᱨᱚᱢ, ᱱᱚᱜᱼᱚᱭ ᱡᱮ ᱩᱱᱟᱹᱜ ᱪᱮᱨᱦᱟ ᱟᱵᱚ ᱯᱚᱨᱚᱵᱽ ᱠᱚ ᱮᱱᱮᱡ ᱠᱮᱫ ᱛᱟᱵᱚᱱᱟ, ᱞᱟᱜᱽᱲᱮ ᱠᱚ ᱮᱱᱮᱡ ᱠᱮᱫ ᱛᱟᱵᱚᱱᱟ, ᱱᱚᱣᱟ ᱠᱚ ᱡᱷᱚᱛᱚ ᱥᱟᱹᱨᱤ ᱫᱷᱚᱨᱚᱢ ᱨᱮᱱᱟᱜ ᱫᱟᱲᱮ᱾ ᱴᱟᱢᱟᱠ ᱛᱩᱢᱫᱟᱜ ᱚᱠᱚᱭ ᱴᱨᱮᱱᱤᱝ ᱠᱟᱜ ᱠᱚᱣᱟ? ᱚᱠᱚᱭ ᱦᱚᱸᱛᱚ ᱵᱟᱠᱚ ᱴᱨᱮᱱᱤᱝ ᱠᱟᱜ ᱠᱚᱣᱟ᱾ ᱟᱠᱚ ᱛᱮᱜᱮ ᱱᱚᱜᱼᱚᱭ ᱡᱟᱦᱟᱸ ᱱᱮᱪᱟᱨᱮᱞ ᱡᱟᱦᱟᱸ ᱰᱮᱱᱥ, ᱱᱮᱪᱟᱨᱮᱞ ᱡᱟᱦᱟᱸ ᱨᱤᱫᱤᱢ, ᱱᱚᱜᱼᱚ ᱱᱚᱣᱟ ᱠᱚ ᱛᱮᱦᱮᱧ ᱠᱚ ᱪᱟᱵᱟᱭ ᱞᱟᱹᱜᱤᱫ᱾ ᱪᱟᱵᱟ ᱨᱮᱱᱟᱜ ᱩᱫᱽᱫᱮᱥᱥᱚ ᱪᱮᱫ? ᱟᱢ ᱡᱩᱫᱤ ᱛᱩᱨᱩᱭ ᱜᱚᱴᱟᱝ ᱫᱷᱚᱨᱚᱢ ᱠᱷᱚᱱ ᱵᱟᱦᱨᱮ ᱮᱴᱟᱜ ᱫᱷᱚᱨᱚᱢ ᱵᱟᱢ ᱚᱞ ᱫᱟᱲᱮᱭᱟᱜᱼᱟ, ᱟᱢ ᱫᱚ ᱟᱫᱚ ᱚᱱᱟ ᱛᱩᱨᱩᱭ ᱜᱚᱴᱟᱝ ᱨᱮ ᱚᱞ ᱦᱩᱭᱩᱜ ᱛᱟᱢᱟ᱾ ᱢᱤᱫᱴᱟᱝ ᱜᱤᱫᱽᱨᱟᱹ ᱡᱩᱫᱤ ᱜᱚᱲᱚᱢ ᱦᱟᱲᱟᱢᱟᱜ ᱧᱩᱛᱩᱢᱮᱢ ᱮᱢ ᱠᱮᱭᱟ, ᱜᱚᱲᱚᱢ ᱵᱩᱰᱷᱤᱭᱟᱜ ᱧᱩᱛᱩᱢᱮᱢ ᱮᱢ ᱠᱮᱭᱟ, ᱚᱱᱟ ᱦᱚᱸ ᱟᱫᱚ ᱵᱟᱢ ᱮᱢ ᱫᱟᱲᱮᱭᱟᱜᱼᱟ᱾ ᱩᱱ ᱫᱚ ᱢᱮᱛᱟᱢ, "ᱦᱮᱸ, ᱠᱳᱛᱷᱟᱭ ᱱᱟᱭᱠᱮ ᱯᱷᱟᱭᱠᱮ ᱪᱚᱞᱵᱮ ᱱᱟ, ᱮᱭ ᱵᱟᱢᱩᱱᱠᱮ ᱱᱤᱭᱮ ᱯᱩᱡᱟ ᱠᱚᱨ᱾" ᱜᱤᱫᱽᱨᱟᱹ ᱦᱩᱭ ᱠᱟᱱᱟ, "ᱮᱭ ᱵᱟᱢᱩᱱᱠᱮ ᱫᱤᱭᱮ ᱠᱟᱡᱽ ᱠᱚᱨᱛᱮ ᱦᱚᱵᱮ᱾" ᱦᱚᱸ, ᱱᱚᱣᱟ ᱡᱟᱭᱜᱟ ᱠᱚ ᱚᱱᱛᱮ ᱠᱚ ᱤᱫᱤᱭᱮᱫᱟ᱾ ᱠᱟᱡᱮ ᱚᱱᱟ ᱞᱟᱹᱜᱤᱫ ᱛᱮ ᱟᱵᱚ ᱥᱚᱛᱚᱨ ᱛᱟᱦᱮᱱ ᱦᱩᱭᱩᱜ ᱛᱟᱵᱚᱱᱟ᱾ ᱛᱮᱦᱮᱧ ᱡᱟᱦᱟᱸ ᱛᱤᱱᱟᱹᱜ ᱠᱟᱹᱴᱤᱡ ᱠᱟᱹᱴᱤᱡ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱦᱮᱡ ᱟᱠᱟᱱᱟ, ᱛᱮᱦᱮᱧ ST facility ᱵᱚᱱ ᱧᱟᱢ ᱮᱫᱟ, ᱚᱱᱟ ST facility ᱦᱚᱸ ᱪᱟᱵᱟᱜ ᱛᱟᱵᱚᱱᱟ᱾ ᱥᱤᱰᱩᱞ ᱴᱨᱟᱭᱤᱵᱽ ᱢᱮᱱᱛᱮ ᱟᱢ ᱫᱚ ᱠᱳᱱᱳ ᱥᱩᱡᱳᱜᱽ ᱵᱟᱢ ᱧᱟᱢᱟ᱾ ᱡᱟᱦᱟᱸ ᱵᱟᱝᱞᱟᱫᱮᱥ ᱨᱮᱱ ᱥᱟᱱᱛᱟᱲᱟᱜ ᱚᱵᱚᱥᱛᱟ ᱵᱚᱱ ᱧᱮᱞ ᱮᱫᱟ, ᱵᱟᱝᱞᱟᱫᱮᱥ ᱨᱮ ᱥᱟᱱᱛᱟᱲ ᱫᱚ ᱴᱨᱟᱭᱵᱮᱞ ᱢᱮᱱᱛᱮ ᱥᱴᱮᱴᱟᱥ ᱵᱟᱠᱚ ᱮᱢᱟ ᱠᱚᱣᱟ᱾ ᱟᱥᱟᱢ ᱨᱮᱦᱚᱸ ᱥᱟᱱᱛᱟᱲ ᱫᱚ ᱴᱨᱟᱭᱵᱮᱞ ᱥᱴᱮᱴᱟᱥ ᱵᱟᱠᱚ ᱧᱟᱢ ᱮᱫᱟ᱾ ᱟᱞᱮ ᱵᱷᱟᱨᱚᱛ ᱥᱚᱨᱠᱟᱨ ᱨᱤᱱᱤᱡ ᱩᱱᱤ ᱥᱮᱱᱥᱟᱥ ᱠᱚᱢᱤᱥᱚᱱᱟᱨ ᱞᱮ ᱠᱩᱞᱤ ᱞᱮᱫᱮᱭᱟ, ᱥᱟᱱᱛᱟᱲ ᱫᱚ ᱩᱱᱟᱹᱜ ᱠᱚᱢ ᱪᱮᱫᱟᱜ ᱯᱮ ᱩᱫᱩᱜ ᱮᱫ ᱞᱮᱭᱟ? ᱟᱞᱮ ᱢᱟ 1-1.5 ᱠᱳᱴᱤ ᱠᱷᱚᱱ ᱞᱮ ᱵᱮᱥᱤᱭᱟ᱾ ᱟᱫᱚ ᱩᱱᱤ ᱥᱮᱱᱥᱟᱥ ᱠᱚᱢᱤᱥᱚᱱᱟᱨ ᱞᱟᱹᱭ ᱩᱛᱟᱹᱨ ᱠᱮᱫᱟ, ᱞᱟᱹᱭ ᱫᱟᱭ, ᱡᱟᱦᱟᱸ ᱡᱟᱦᱟᱸ ᱨᱟᱡᱽᱡᱚ ᱨᱮ ᱥᱟᱱᱛᱟᱲ ᱫᱚ ST ᱟᱜ ᱥᱴᱮᱴᱟᱥ ᱵᱟᱠᱚ ᱧᱟᱢ ᱟᱠᱟᱫᱟ, ᱩᱱᱠᱩ ᱫᱚ ᱵᱟᱞᱮ ᱞᱮᱠᱷᱟᱭᱮᱫ ᱠᱚᱣᱟ ᱥᱟᱱᱛᱟᱲᱟᱜ ᱜᱟᱛᱟᱠ ᱨᱮᱫᱚ᱾ ᱚᱱᱟᱛᱮ ᱟᱥᱟᱢ ᱨᱮᱱ 16 ᱞᱚᱠᱠᱷᱚ ᱥᱟᱱᱛᱟᱲ ᱠᱚ ᱵᱟᱫᱚᱜ ᱠᱟᱱᱟ ᱟᱵᱚᱣᱟᱜ ᱠᱟᱣᱩᱱᱴᱤᱝ ᱠᱷᱚᱱ᱾ ᱢᱚᱫᱽᱫᱷᱚ ᱯᱨᱚᱫᱮᱥ ᱨᱮᱱ ᱥᱟᱱᱛᱟᱲ ᱠᱚ ᱵᱟᱫᱚᱜ ᱠᱟᱱᱟ, ᱪᱷᱚᱛᱛᱤᱥᱜᱚᱲ ᱨᱮᱱ ᱥᱟᱱᱛᱟᱲ ᱠᱚ ᱵᱟᱫᱚᱜ ᱠᱟᱱᱟ, ᱛᱨᱤᱯᱩᱨᱟ ᱨᱮᱱ ᱥᱟᱱᱛᱟᱲ ᱠᱚ ᱵᱟᱫᱚᱜ ᱠᱟᱱᱟ᱾ ᱱᱚᱝᱠᱟ ᱠᱟᱛᱮ ᱟᱵᱚ ᱫᱚ ᱢᱟᱱᱮ ᱜᱟᱹᱰᱤ ᱜᱟᱹᱰᱤ ᱛᱮ ᱟᱵᱚᱣᱟᱜ ᱡᱚᱱᱚᱥᱚᱝᱠᱷᱟ ᱠᱚ ᱠᱚᱢ ᱤᱫᱤᱭᱮᱫᱟ᱾ ᱟᱨ ᱟᱵᱚᱣᱟᱜ ᱫᱷᱚᱨᱚᱢ ᱱᱤᱛ ᱦᱟᱹᱵᱤᱡ ᱡᱷᱚᱛᱚ ᱟᱹᱫᱤᱵᱟᱹᱥᱤ ᱜᱮ ᱫᱷᱚᱨᱚᱢ, ᱯᱟᱹᱨᱥᱤ, ᱞᱟᱠᱪᱟᱨ ᱠᱚ ᱟᱫᱮᱫ ᱛᱟᱠᱚᱣᱟ᱾ ᱢᱚᱫᱽᱫᱷᱚ ᱯᱨᱚᱫᱮᱥ ᱟᱨ ᱪᱷᱚᱛᱛᱤᱥᱜᱚᱲ ᱨᱮ ᱵᱮᱥ ᱠᱤᱪᱷᱩ ᱟᱹᱫᱤᱵᱟᱹᱥᱤ, 10-12ᱴᱤ ᱠᱚ ᱦᱩᱭᱩᱜᱼᱟ, ᱩᱱᱠᱩ ᱥᱤᱰᱩᱞ ᱴᱨᱟᱭᱤᱵ ᱞᱤᱥᱴ ᱠᱷᱚᱱ ᱠᱚ ᱰᱤᱞᱤᱥᱴ ᱟᱠᱟᱫ ᱠᱚᱣᱟ, ᱢᱟᱱᱮ ᱞᱤᱥᱴ ᱠᱷᱚᱱ ᱠᱚ ᱚᱪᱚᱜ ᱠᱮᱫ ᱠᱚᱣᱟ᱾ ᱪᱮᱫᱟᱜ? ᱩᱱᱠᱩ ᱫᱚ ᱚᱠᱚᱭ ᱥᱚᱨᱚᱥᱚᱛᱤ ᱵᱚᱸᱜᱟᱭᱮᱫᱟ ᱠᱚ, ᱚᱠᱚᱭ ᱫᱩᱨᱜᱟᱹ ᱵᱚᱸᱜᱟᱭᱮᱫᱟ ᱠᱚ, ᱥᱮ ᱦᱤᱱᱫᱩ ᱨᱮᱱ ᱫᱮᱵ ᱫᱮᱵᱤ ᱠᱚ ᱥᱮᱵᱟᱭᱮᱫ ᱠᱚᱣᱟ, ᱚᱱᱟ ᱦᱚᱛᱮᱡ ᱛᱮ ᱩᱱᱠᱩ ᱫᱚᱠᱚ ᱵᱟᱫᱚᱜ ᱠᱟᱱᱟ᱾ ᱚᱱᱟ ᱠᱟᱛᱷᱟ ᱟᱯᱮ ᱩᱭᱦᱟᱹᱨ ᱛᱟᱵᱚᱱ ᱯᱮ᱾ ᱚᱱᱟᱛᱮ ᱤᱧᱤᱧ ᱞᱟᱹᱭᱫᱟ, ᱱᱚᱣᱟ ᱯᱩᱨᱩᱞᱤᱭᱟᱹ ᱨᱮᱱᱟᱜ ᱪᱮᱫ ᱡᱟᱭᱜᱟ ᱨᱮ, ᱠᱟᱥᱤᱰᱤ ᱥᱮᱫ ᱜᱮ, ᱪᱮᱫ ᱠᱟᱥᱤᱯᱩᱨ ᱥᱮᱫ, ᱡᱮᱣᱮᱫ ᱛᱮ ᱱᱟᱜ ᱠᱷᱟᱡ ᱥᱟᱞᱠᱷᱟᱱ ᱠᱚ ᱵᱚᱸᱜᱟ ᱟᱠᱟᱣᱫᱮᱭᱟ᱾ ᱤᱧ ᱫᱚᱧ ᱦᱟᱦᱟᱲᱟᱜ ᱠᱟᱱᱟ, ᱥᱟᱞᱰᱤ ᱟᱛᱳ ᱵᱟᱝ? ᱥᱟᱞᱰᱤᱭᱟ᱾ ᱟᱵᱚ ᱥᱟᱱᱛᱟᱲᱟᱜ ᱫᱚᱨᱥᱚᱱ ᱪᱮᱫ ᱮ ᱢᱮᱱᱫᱟ? ᱟᱵᱚ ᱫᱚ ᱥᱟᱱᱛᱟᱲ ᱫᱚ ᱜᱚᱡ ᱞᱮᱱᱠᱷᱟᱱ ᱠᱚ ᱪᱮᱫ ᱵᱚᱱ ᱞᱟᱹᱭᱟ? ᱵᱚᱸᱜᱟ ᱛᱟᱞᱟᱭᱮᱱᱟᱭ᱾ ᱢᱟᱱᱮ ᱜᱚᱡ ᱜᱩᱨ ᱛᱟᱭᱚᱢ ᱢᱟᱹᱱᱢᱤ ᱫᱚ ᱵᱚᱸᱜᱟ ᱛᱟᱞᱟ ᱢᱟᱞᱟ ᱨᱮ ᱴᱷᱟᱶ ᱠᱚ ᱧᱟᱢᱟ᱾ ᱛᱤᱨᱮᱠᱚ ᱧᱟᱢᱟ? ᱵᱷᱟᱸᱰᱟᱱ ᱠᱚᱵᱚᱱ ᱠᱚᱢᱯᱞᱤᱴ ᱞᱮᱠᱷᱟᱱ᱾ ᱱᱚᱣᱟ ᱜᱮ ᱠᱟᱱᱟ ᱟᱵᱚ ᱥᱟᱹᱨᱤ ᱫᱷᱚᱨᱚᱢ ᱨᱮᱱᱟᱜ ᱟᱹᱨᱤ᱾ ᱛᱟᱦᱞᱮ ᱵᱚᱸᱜᱟ ᱛᱟᱞᱟ ᱨᱮ ᱵᱚᱞᱚᱜ ᱦᱩᱭᱩᱜ ᱠᱟᱱᱟ, ᱯᱳᱭᱞᱳ ᱜᱩᱡᱩᱜ ᱦᱩᱭᱩᱜ ᱛᱟᱢᱟ᱾ ᱛᱟᱦᱞᱮ ᱟᱢ ᱫᱚ ᱡᱩᱫᱤ ᱵᱟᱹᱧ ᱠᱩᱴᱟᱹᱢ ᱜᱚᱡ ᱢᱮᱭᱟ, ᱪᱤᱠᱟᱹᱛᱮ ᱟᱢ ᱵᱚᱸᱜᱟ ᱛᱟᱞᱟ ᱪᱟᱱᱥ ᱮᱢ ᱧᱟᱢᱟ? ᱛᱟᱦᱞᱮ ᱩᱱᱤ ᱡᱟᱦᱟᱸᱭ ᱵᱚᱸᱜᱟ ᱥᱟᱱᱟᱭᱮ ᱠᱟᱱᱟ, ᱯᱳᱭᱞᱳ ᱜᱩᱡᱩᱜ ᱦᱩᱭᱩᱜ ᱛᱟᱭᱟ᱾ ᱱᱚᱣᱟ ᱜᱮᱛᱚ ᱥᱟᱱᱛᱟᱲᱟᱜ ᱫᱚᱨᱥᱚᱱ᱾ ᱟᱨ ᱩᱱᱤ ᱫᱚ ᱤᱧ ᱫᱚ ᱵᱚᱸᱜᱟ ᱟᱹᱧ ᱯᱮ᱾ ᱟᱨ ᱡᱟᱦᱟᱸᱭ ᱦᱚᱲ ᱠᱚ ᱵᱚᱸᱜᱟᱭ ᱠᱟᱱᱟ, ᱩᱱᱠᱩ ᱫᱚ ᱨᱟᱹᱥᱠᱟᱹ ᱛᱮᱫᱚ ᱵᱟᱝ, ᱯᱚᱭᱥᱟᱭ ᱮᱢᱟ ᱠᱚ ᱠᱟᱱᱟ᱾ ᱛᱚ ᱱᱚᱝᱠᱟ ᱠᱟᱛᱮ ᱡᱟᱦᱟᱸᱭ ᱦᱚᱲᱮ ᱯᱨᱚᱪᱟᱨ, ᱢᱟᱱᱮ ᱯᱨᱚᱛᱟᱨᱚᱱᱟ ᱠᱚᱣᱟ, ᱩᱱᱠᱩ ᱫᱚ ᱟᱨ ᱡᱟᱦᱟᱸ ᱵᱷᱟᱜᱤ ᱦᱚᱲ ᱫᱚᱠᱚ ᱵᱟᱝ ᱠᱟᱱᱟ᱾ ᱟᱨ ᱟᱡᱛᱮ ᱢᱤᱫᱴᱟᱝ ᱫᱷᱚᱨᱚᱢᱮ ᱥᱤᱨᱡᱟᱹᱣ ᱪᱮᱥᱴᱟᱭᱮᱫᱟ᱾ ᱥᱮᱸᱜᱮᱞ, ᱮᱢᱱᱤ ᱥᱟᱨᱱᱟ ᱜᱮ, ᱥᱟᱨᱱᱟ ᱯᱚᱱᱛᱷᱤ ᱥᱟᱱᱛᱟᱲ ᱩᱱᱤ ᱵᱟᱠᱚ ᱠᱩᱥᱤᱭᱟᱭᱟ᱾ ᱥᱟᱨᱱᱟ ᱛᱮ ᱫᱚᱢᱮ ᱯᱨᱚᱪᱟᱨᱟᱭ ᱥᱩᱱᱫᱚᱨ ᱢᱳᱦᱚᱱ ᱦᱮᱢᱵᱨᱚᱢ, ᱩᱲᱤᱥᱥᱟ ᱟᱥᱮᱠᱟ ᱨᱤᱱᱤᱡ ᱞᱚ ᱠᱚᱢᱤᱴᱤ ᱨᱤᱱᱤᱡ ᱪᱮᱭᱟᱨᱢᱮᱱ ᱠᱟᱱ ᱛᱟᱠᱚᱣᱟᱭ᱾ ᱤᱧ ᱥᱟᱶ ᱠᱟᱹᱡ ᱜᱟᱞᱢᱟᱨᱟᱣ ᱜᱟᱞᱢᱟᱨᱟᱣ ᱛᱮ ᱟᱫᱚᱧ ᱢᱮᱛᱟᱭ ᱠᱟᱱᱟ, ᱥᱟᱞᱠᱷᱟᱱᱟᱜ ᱥᱟᱨᱱᱟ ᱟᱨ ᱟᱯᱮᱭᱟᱜ ᱥᱟᱨᱱᱟ ᱫᱚ ᱢᱤᱫ ᱜᱮᱭᱟ ᱛᱚ? ᱵᱟᱝ, ᱵᱟᱝ, ᱥᱟᱞᱠᱷᱟᱱ ᱫᱚ ᱩᱱᱤ ᱫᱚ ᱟᱹᱰᱤ ᱵᱟᱹᱲᱤᱡ ᱦᱚᱲ ᱠᱟᱱᱟᱭ, ᱩᱢᱩᱠ ᱥᱮ ᱞᱟᱹᱭ ᱠᱮᱫᱟᱭ᱾ ᱛᱟᱦᱞᱮ ᱧᱮᱞ ᱯᱮ, ᱥᱟᱨᱱᱟ ᱜᱮ ᱛᱤᱱ ᱨᱚᱠᱚᱢ᱾ ᱟᱨ ᱱᱚᱰᱮ ᱟᱯᱮ ᱴᱷᱮᱱ ᱢᱤᱫᱴᱮᱱ ᱠᱩᱠᱞᱤᱧ ᱫᱚᱦᱚᱭᱮᱫᱟ, ᱟᱯᱮ ᱦᱚᱸ ᱛᱮᱞᱟ ᱫᱚᱯᱮ ᱵᱟᱲᱟᱭᱟ᱾ ᱡᱟᱦᱟᱸᱭ ᱥᱟᱱᱛᱟᱲ ᱛᱮᱦᱮᱧ ᱥᱟᱨᱱᱟ ᱫᱷᱚᱨᱚᱢ ᱠᱚ ᱞᱟᱹᱭᱮᱫ ᱛᱟᱠᱚᱣᱟ, ᱳᱨᱟᱸᱣ ᱦᱚᱸᱭ ᱞᱟᱹᱭᱫᱟ ᱥᱟᱱᱛᱟᱲ, ᱥᱟᱨᱱᱟ, ᱢᱩᱸᱰᱟᱹ ᱦᱚᱸᱭ ᱞᱟᱹᱭᱫᱟ ᱥᱟᱨᱱᱟ, ᱠᱷᱟᱲᱭᱟ ᱦᱚᱸᱭ ᱞᱟᱹᱭᱫᱟ ᱥᱟᱨᱱᱟ᱾ ᱟᱫᱚ ᱡᱩᱫᱤ ᱢᱤᱫ ᱥᱟᱶᱛᱮ ᱡᱷᱚᱛᱚ ᱜᱮᱯᱮ ᱥᱟᱨᱱᱟᱭᱮᱱᱟ, ᱟᱹᱫᱤᱵᱟᱹᱥᱤ ᱠᱩᱴᱷᱤᱱ ᱯᱮ ᱢᱤᱫ ᱮᱱᱟ, ᱛᱟᱦᱞᱮ ᱯᱳᱭᱞᱳ ᱠᱩᱠᱞᱤ, ᱛᱟᱦᱞᱮ ᱢᱩᱸᱰᱟᱹ ᱵᱟᱹᱦᱩ ᱠᱤᱢ ᱟᱹᱜᱩᱭᱮᱭᱟ ᱥᱮ ᱢᱩᱸᱰᱟᱹ ᱚᱲᱟᱜ ᱨᱮ ᱠᱩᱲᱤ ᱜᱤᱫᱽᱨᱟᱹᱢ ᱜᱚᱝᱮᱭᱟ? ᱫᱷᱚᱨᱚᱢ ᱫᱚ ᱢᱤᱫ ᱮᱱ ᱛᱟᱢᱟ ᱛᱚ᱾ ᱪᱮᱫ ᱡᱚᱵᱟᱵ ᱠᱚ ᱮᱢᱟ? ᱟᱨ ᱚᱠᱟ ᱨᱮᱠᱚ ᱵᱚᱸᱜᱟᱜᱼᱟ? ᱥᱟᱱᱛᱟᱲ ᱛᱚ ᱡᱟᱦᱮᱨ ᱨᱮᱢ ᱵᱚᱸᱜᱟᱜᱼᱟ᱾ ᱛᱚ ᱳᱨᱟᱸᱣ ᱢᱩᱸᱰᱟᱹ ᱞᱟᱲᱠᱟ ᱡᱟᱦᱮᱨ ᱨᱮᱫᱚ ᱵᱟᱭ ᱵᱚᱸᱜᱟᱜᱼᱟ᱾ ᱩᱱᱤ ᱫᱚ ᱵᱚᱸᱜᱟᱜ ᱟᱭ ᱟᱭᱟᱜ ᱥᱟᱨᱱᱟ ᱛᱷᱟᱱ ᱨᱮ᱾ ᱱᱚᱣᱟ ᱠᱚ ᱯᱨᱚᱥᱱᱚ ᱫᱚᱦᱚᱭ ᱯᱮ᱾ ᱟᱵᱚ ᱫᱚ ᱥᱟᱱᱛᱟᱲ ᱛᱮᱵᱚᱱ ᱵᱟᱠᱷᱮᱲᱟ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱦᱚᱲ ᱛᱮᱜᱮ ᱟᱵᱚ ᱵᱚᱱ ᱵᱟᱠᱷᱮᱲ ᱟᱠᱚᱣᱟ ᱥᱟᱱᱛᱟᱲᱤ ᱛᱮ᱾ ᱩᱱᱠᱩ ᱫᱚ ᱟᱠᱚᱣᱟᱜ ᱵᱷᱟᱥᱟ ᱛᱮᱠᱚ ᱵᱟᱠᱷᱮᱲᱟ᱾ ᱛᱚ ᱱᱚᱣᱟ ᱨᱮᱱᱟᱜ ᱡᱚᱵᱟᱵ ᱫᱚ ᱥᱟᱞᱠᱷᱟᱱ ᱢᱩᱨᱢᱩ ᱛᱟᱠᱚᱣᱟᱜ ᱠᱳᱱᱳ ᱠᱷᱚᱢᱚᱛᱟ ᱜᱮ ᱵᱟᱹᱱᱩᱜᱼᱟ ᱡᱚᱵᱟᱵ ᱮᱢ ᱨᱮᱱᱟᱜ, ᱚᱱᱟᱛᱮ ᱡᱚᱵᱟᱵ ᱫᱚ ᱵᱟᱠᱚ ᱮᱢ ᱮᱫᱟ᱾ ᱟᱫᱚ ᱡᱟᱦᱟᱸᱭ ᱵᱟᱪᱷᱲᱟ ᱵᱟᱪᱷᱲᱟ ᱠᱚᱲᱟ ᱜᱤᱫᱽᱨᱟᱹ ᱚᱱᱟ ᱠᱚ ᱯᱨᱚᱪᱟᱨ ᱮᱫᱟ, ᱩᱱᱠᱩ ᱫᱚ ᱵᱨᱮᱱ ᱠᱚ ᱣᱟᱥ ᱟᱠᱟᱫ ᱛᱟᱠᱚᱣᱟ᱾ ᱮᱵᱚᱝ ᱵᱨᱮᱱ ᱣᱟᱥ ᱢᱟᱱᱮ ᱩᱱᱠᱩ ᱫᱚ ᱟᱫᱚ ᱢᱚᱱᱩᱥᱥᱚᱛᱛᱚ ᱠᱚ ᱟᱫ ᱟᱠᱟᱫᱟ᱾ ᱤᱧ ᱛᱚ ᱛᱮᱦᱮᱧ ᱜᱮᱨᱮᱱᱴᱤ ᱠᱟᱛᱮᱧ ᱞᱟᱹᱭᱫᱟ, ᱡᱟᱦᱟᱸᱭ ᱥᱟᱨᱱᱟ ᱟᱠᱚ, ᱡᱟᱦᱟᱸᱭ ᱥᱟᱱᱛᱟᱲ, ᱟᱨ ᱡᱟᱦᱟᱸᱭ ᱥᱮᱸᱜᱮᱞ ᱥᱟᱨᱱᱟ ᱨᱮᱠᱚ ᱦᱤᱡᱩᱜᱼᱟ, ᱚᱱᱟ ᱫᱚᱠᱚ ᱞᱟᱹᱭᱫᱟ ᱠᱚᱱᱵᱷᱟᱨᱥᱮᱱ᱾ ᱥᱟᱹᱨᱤ ᱫᱷᱚᱨᱚᱢ ᱠᱷᱚᱱ ᱮᱴᱟᱜ ᱫᱷᱚᱨᱚᱢ ᱩᱪᱟᱹᱲ ᱮᱱᱟ, ᱚᱱᱟ ᱫᱷᱚᱨᱚᱢ ᱩᱪᱟᱹᱲ ᱞᱮᱠᱷᱟᱱ ST status ᱫᱚ ᱩᱱᱠᱩ ᱫᱚ ᱵᱟᱠᱚ ᱧᱟᱢᱟ᱾ ᱱᱚᱜᱼᱚᱭ ᱛᱮᱦᱮᱧ ᱫᱷᱚᱨᱢᱟᱱᱛᱚᱠᱚᱨᱚᱱ ᱵᱤᱨᱩᱫᱽ ᱨᱮ ᱠᱮᱱᱫᱨᱚ ᱥᱚᱨᱠᱟᱨ ᱡᱟᱦᱟᱸ ᱟᱭᱤᱱᱮ ᱟᱹᱜᱩᱭᱮᱫᱟ, ᱚᱱᱟ ᱨᱮᱫᱚ ᱱᱤᱡᱮᱨ ᱫᱷᱚᱨᱚᱢᱮᱢ ᱵᱟᱹᱜᱤ ᱞᱮᱠᱷᱟᱱ ST ᱦᱚᱸ ᱟᱫᱚ ST ᱟᱜ ᱪᱟᱱᱥ ᱵᱟᱢ ᱧᱟᱢᱟ, ᱟᱢ ᱡᱩᱫᱤ ᱮᱴᱟᱜ ᱫᱷᱚᱨᱚᱢ ᱛᱮᱢ ᱩᱪᱟᱹᱲᱚᱜᱼᱟ᱾ ᱱᱚᱣᱟ ᱠᱚᱦᱚᱸ ᱵᱚᱱ ᱩᱭᱦᱟᱹᱨ ᱠᱟᱜ ᱢᱟ᱾ ᱚᱱᱟᱛᱮ ᱟᱵᱚᱨᱮᱱ ᱢᱟᱹᱡᱷᱤ ᱦᱟᱲᱟᱢ ᱛᱤᱱᱟᱹᱜ ᱟᱛᱳ ᱨᱮ ᱢᱮᱱᱟᱜ ᱯᱮ ᱛᱟᱵᱚᱱᱟ, ᱟᱯᱱᱟᱨᱟᱜ ᱟᱛᱳ ᱨᱮ ᱮᱴᱟᱜ ᱫᱷᱚᱨᱚᱢ ᱟᱞᱚᱯᱮ ᱯᱨᱚᱪᱟᱨ ᱦᱚᱪᱚ ᱟᱠᱚᱣᱟ᱾ ᱛᱮᱦᱮᱧ ᱫᱚ ᱫᱚᱨᱠᱟᱨ ᱦᱩᱭᱩᱜ ᱠᱷᱟᱱ ᱡᱟᱦᱟᱸᱭ ᱠᱷᱨᱤᱥᱴᱟᱱ ᱥᱮ ᱮᱴᱟᱜ ᱫᱷᱚᱨᱚᱢᱮ ᱪᱟᱞᱟᱜᱼᱟ, ᱩᱱᱤ ᱦᱚᱸ ᱟᱯᱟᱛᱟᱜ ᱦᱟᱥᱟ ᱵᱟᱵᱚᱱ ᱦᱟᱛᱟᱣ ᱦᱚᱪᱚ ᱟᱭᱟ᱾ ᱟᱢ ᱫᱚ ᱥᱟᱱᱛᱟᱲ ᱠᱟᱛᱮᱢ ᱡᱟᱱᱟᱢ ᱞᱮᱱᱟ, ᱟᱢᱟᱜ ᱵᱩᱠᱟᱹ ᱫᱚ ᱱᱚᱰᱮ ᱡᱚᱢᱟ ᱛᱚᱯᱟ ᱢᱮᱱᱟᱜᱼᱟ ᱟᱢᱟᱜ ᱜᱟᱱᱟᱰᱤ ᱴᱷᱮᱱ, ᱛᱟᱦᱞᱮ ᱟᱢ ᱠᱮᱱ ᱠᱷᱨᱤᱥᱴᱟᱱ ᱠᱟᱛᱮ ᱚᱱᱟ ᱦᱟᱥᱟ ᱨᱮ ᱛᱚ ᱮᱴᱟᱜ ᱵᱚᱸᱜᱟ ᱚᱦᱚᱢ ᱟᱹᱜᱩ ᱠᱮᱭᱟ᱾ ᱚᱸᱰᱮ ᱜᱤᱨᱡᱟᱹ ᱦᱚᱸ ᱵᱟᱹᱧ ᱛᱮᱭᱟᱨ ᱦᱚᱪᱚ ᱟᱢᱟ, ᱮᱴᱟᱜ ᱠᱳᱱᱳ ᱡᱟᱦᱮᱨ ᱦᱚᱸ ᱵᱟᱹᱧ ᱛᱮᱭᱟᱨ ᱦᱚᱪᱚ ᱟᱢᱟ᱾ ᱟᱵᱚ ᱥᱟᱹᱨᱤ ᱫᱷᱚᱨᱚᱢ ᱨᱮ ᱢᱮᱱᱟᱜᱼᱟ, ᱢᱤᱫᱴᱟᱝ ᱢᱚᱣᱡᱟ ᱨᱮᱫᱚ ᱢᱤᱫᱴᱟᱝ ᱜᱮ ᱡᱟᱦᱮᱨ ᱛᱟᱦᱮᱱᱟ᱾ ᱚᱸᱰᱮ ᱪᱤᱠᱟᱹᱛᱮ ᱮᱴᱟᱜ ᱡᱟᱦᱮᱨ ᱦᱩᱭᱩᱜᱼᱟ? ᱟᱨ ᱡᱟᱦᱟᱸᱭ ᱟᱛᱳᱭ ᱵᱷᱟᱜᱟ, ᱩᱱᱤ ᱫᱚ ᱟᱛᱳ ᱠᱷᱚᱱ ᱞᱟᱜᱟ ᱰᱤᱜᱽᱞᱟᱹᱣ ᱫᱚᱨᱠᱟᱨ ᱠᱟᱱᱟ᱾ ᱜᱮᱜᱮᱨ ᱥᱮᱛᱟ ᱫᱚ ᱵᱟᱠᱚ ᱡᱚᱢ ᱠᱚᱣᱟ, ᱩᱱᱠᱩ ᱫᱚ ᱢᱩᱸᱜᱟᱹᱨ ᱛᱮᱠᱚ ᱴᱷᱩᱠᱟᱹᱣ ᱠᱚᱣᱟ᱾ ᱩᱱᱤ ᱜᱮᱜᱮᱨᱮ ᱦᱤᱡᱩᱜ ᱠᱟᱱᱟ ᱥᱮ᱾ ᱠᱟᱡᱮᱭ ᱟᱵᱚ ᱱᱚᱣᱟ ᱡᱤᱱᱤᱥ ᱜᱮ ᱧᱮᱞ ᱦᱩᱭᱩᱜ ᱛᱟᱵᱚᱱᱟ᱾ ᱩᱱᱠᱩ ᱵᱟᱠᱷᱮᱲ ᱜᱮ ᱵᱟᱠᱚ ᱵᱟᱲᱟᱭᱟ᱾ ᱟᱢ ᱡᱚᱠᱷᱚᱱ ᱞᱟᱹᱭᱫᱟ ᱨᱩᱢᱚᱜ ᱠᱟᱱᱟ ᱠᱚ, ᱵᱩᱞᱚᱜ ᱠᱟᱱᱟ ᱠᱚ, ᱱᱚᱝᱠᱟ ᱞᱟᱹᱭ ᱠᱟᱛᱮ ᱚᱯᱚᱢᱟᱱᱮᱫ ᱠᱚᱣᱟᱭ ᱥᱟᱱᱛᱟᱲ᱾ ᱟᱵᱚ ᱢᱟ ᱥᱟᱱᱛᱟᱲ ᱥᱚᱢᱟᱡᱽ ᱨᱮᱫᱚ ᱢᱩᱦᱤᱢ ᱨᱮᱵᱚᱱ ᱯᱟᱲᱟᱣ ᱞᱮᱱᱠᱷᱟᱱ ᱨᱩᱢ ᱰᱟᱠᱟᱣ ᱠᱟᱛᱮ ᱛᱚ ᱵᱚᱸᱜᱟ ᱵᱩᱨᱩ ᱫᱚᱵᱚᱱ ᱦᱚᱦᱚ ᱟᱠᱚᱣᱟ, ᱩᱱᱠᱩ ᱜᱮᱛᱚ ᱠᱚ ᱞᱟᱹᱭ ᱟᱵᱚᱱᱟ᱾ ᱛᱮᱦᱮᱧ ᱚᱱᱟ ᱵᱮᱵᱚᱥᱛᱷᱟ ᱡᱟᱦᱟᱸᱭ ᱵᱟᱭ ᱵᱟᱛᱟᱣᱟ ᱟᱨ ᱦᱚᱲᱮ ᱯᱨᱚᱪᱟᱨ ᱠᱟᱛᱮ ᱚᱱᱟ ᱵᱤᱵᱷᱨᱟᱱᱛᱚ ᱠᱚᱣᱟ, ᱩᱱᱤ ᱛᱚ ᱚᱯᱚᱨᱟᱫᱷᱤ ᱠᱟᱱᱟᱭ᱾ ᱮᱵᱚᱝ ᱥᱚᱝᱵᱤᱫᱷᱟᱱ ᱨᱮᱱᱟᱜ ᱢᱮᱱᱟᱜᱼᱟ, ᱵᱷᱟᱨᱚᱛᱤᱭᱚ ᱫᱚᱱᱰᱚ ᱵᱤᱫᱷᱤ ᱨᱮᱱᱟᱜ 295 A, 153 A, ᱱᱚᱜᱼᱚ ᱱᱚᱣᱟ ᱠᱚ ᱟᱛᱮ ᱠᱤᱱᱛᱩ ᱩᱱᱤ ᱮᱜᱮᱱᱥᱴ ᱮ ᱠᱮᱥ ᱜᱟᱱᱚᱜᱼᱟ᱾ ᱟᱡ ᱛᱚ ᱵᱟᱭ ᱵᱟᱲᱟᱭᱟ ᱟᱭᱤᱱ ᱪᱮᱫ ᱞᱮᱠᱟ ᱢᱮᱱᱟᱜᱼᱟ᱾ ᱮᱵᱚᱝ ᱟᱨᱦᱚᱸ ᱪᱮᱫ ᱮ ᱟᱭᱤᱱ ᱮᱫᱟ? MP ᱛᱟᱦᱮᱸ ᱠᱟᱱᱟᱭ ᱢᱤᱫ ᱥᱚᱢᱚᱭ, ᱱᱤᱛᱚᱜ ᱦᱚᱸ ᱚᱥᱳᱠ ᱥᱛᱚᱢᱵᱷᱚᱭ ᱵᱮᱵᱚᱦᱟᱨ ᱮᱫᱟ᱾ ᱚᱱᱟ ᱫᱚ Government of India National Emblem Act ᱞᱮᱠᱟᱛᱮ ᱩᱱᱤ ᱫᱚ ᱚᱱᱱᱟᱭ ᱮ ᱠᱚᱨᱟᱣ ᱮᱫᱟ᱾ ᱟᱵᱚ ᱚᱱᱟ ᱞᱮᱠᱟᱛᱮ ᱦᱚᱸᱵᱚᱱ ᱠᱮᱥ ᱫᱟᱲᱮᱭᱟᱜᱼᱟ᱾ Without being the member of parliament, how he dare to use this national emblem? How he dare to dupe the Santal people? ᱪᱤᱠᱟᱹᱛᱮ ᱦᱚᱲᱮᱢ ᱯᱨᱚᱛᱟᱨᱚᱱᱟ ᱫᱟᱲᱮᱭᱟᱠᱚᱣᱟ? ᱟᱫᱚ ᱟᱵᱚ ᱠᱮᱥ ᱵᱟᱵᱚᱱ ᱠᱚᱨᱟᱣ ᱟᱠᱟᱫ ᱛᱮ ᱟᱡ ᱫᱚ ᱢᱚᱱᱮ ᱫᱚ ᱟᱹᱰᱤ ᱪᱮᱦᱨᱟᱧ ᱠᱟᱹᱢᱤ ᱤᱫᱤᱭᱮᱫᱟ᱾ ᱚᱱᱟᱛᱮ ᱤᱧ ᱛᱮᱦᱮᱧ ᱦᱩᱸᱥᱤᱭᱟᱨᱤᱧ ᱮᱢᱟ ᱠᱚ ᱠᱟᱱᱟ, ᱡᱟᱦᱟᱸᱭ ᱥᱟᱞᱠᱷᱟᱱ ᱢᱩᱨᱢᱩᱣᱟᱜ ᱠᱟᱛᱷᱟ ᱟᱸᱡᱚᱢ ᱮᱫᱟ ᱠᱚ, ᱯᱚᱪᱷᱤᱢ ᱵᱟᱝᱞᱟ ᱨᱮ ᱵᱤᱥᱨᱤᱝᱠᱷᱚᱞᱟ ᱠᱚ ᱥᱨᱤᱥᱴᱤᱭᱮᱫᱟ, ᱩᱱᱠᱩ ᱠᱟᱹᱡ ᱥᱟᱵᱫᱷᱟᱱ ᱠᱚ ᱛᱟᱦᱮᱱ ᱢᱟ᱾ ᱡᱟᱦᱟᱸᱭ ᱵᱟᱹᱲᱤᱡ ᱮ ᱠᱟᱹᱢᱤᱭᱟ ᱟᱨ ᱡᱟᱦᱟᱸᱭ ᱵᱟᱹᱲᱤᱡ ᱠᱟᱹᱢᱤ ᱨᱮ ᱜᱚᱲᱚᱭ ᱮᱢᱟ, ᱵᱟᱱᱟ ᱦᱚᱲ ᱜᱮ ᱮᱠᱤ ᱫᱳᱥ ᱛᱮᱠᱤᱱ ᱫᱳᱥᱤᱜᱼᱟ ᱮᱵᱚᱝ ᱩᱱᱠᱩ ᱫᱚ ᱥᱟᱥᱛᱤ ᱫᱚᱠᱚ ᱧᱟᱢ ᱜᱮᱭᱟ᱾ ᱛᱮᱦᱮᱧ ᱥᱟᱹᱨᱤ ᱫᱷᱚᱨᱚᱢ ᱥᱟᱱᱛᱟᱲ ᱠᱚ ᱮᱵᱷᱮᱱ ᱟᱠᱟᱱᱟ᱾ ᱯᱚᱥᱪᱤᱢ ᱵᱚᱝᱜᱚ ᱥᱚᱨᱠᱟᱨ ᱠᱚ ᱵᱚᱛᱚᱨ ᱦᱚᱪᱚ ᱟᱠᱟᱫᱮᱭᱟ, ᱫᱤᱞᱞᱤ ᱥᱚᱨᱠᱟᱨ ᱦᱚᱸᱵᱚᱱ ᱵᱚᱛᱚᱨ ᱦᱚᱪᱚᱭᱮᱭᱟ᱾ ᱥᱟᱹᱨᱤ ᱫᱷᱚᱨᱚᱢ ᱫᱚᱵᱚᱱ ᱡᱤᱛᱠᱟᱹᱨᱚᱜ ᱠᱟᱱ ᱜᱮᱭᱟ, ᱱᱚᱣᱟ ᱠᱟᱛᱷᱟ ᱤᱧ ᱮᱢ ᱦᱚᱴᱚ ᱟᱯᱮ ᱠᱟᱱ ᱛᱟᱵᱚᱱᱟ᱾ ᱠᱟᱨᱚᱱ ᱟᱵᱚ ᱫᱚ ᱥᱟᱹᱨᱤ ᱪᱮᱛᱟᱱ ᱨᱮᱵᱚᱱ ᱞᱟᱹᱲᱦᱟᱹᱭ ᱮᱫᱟ, ᱟᱵᱚ ᱫᱚ ᱠᱳᱱᱳ ᱮᱲᱮ ᱠᱟᱛᱷᱟ ᱵᱟᱵᱚᱱ ᱞᱟᱹᱭ ᱮᱫᱟ, ᱟᱵᱚ ᱫᱚ ᱛᱚᱛᱛᱷᱚ ᱯᱨᱚᱢᱟᱱ ᱟᱛᱮ ᱵᱚᱱ ᱨᱚᱲ ᱮᱫᱟ, ᱟᱵᱚ ᱫᱚ ᱢᱚᱱ ᱜᱚᱲᱟ ᱠᱟᱛᱷᱟ ᱫᱚ ᱵᱟᱵᱚᱱ ᱞᱟᱹᱭ ᱮᱫᱟ᱾ ᱟᱢ ᱫᱚ ᱡᱚᱠᱷᱚᱱ